ᱥᱟᱯᱲᱟᱣ ᱠᱟᱱᱟ᱾ ᱱᱤᱭᱟᱹ ᱡᱤᱱᱤᱥ ᱜᱮᱥᱮ᱾ ᱱᱤᱭᱟᱹ ᱡᱤᱱᱤᱥ ᱫᱚ ᱟᱞᱮ ᱠᱟᱹᱴᱤᱡ ᱵᱮᱥ ᱠᱚ ᱵᱟᱦᱨᱮ ᱦᱚᱲ ᱥᱳᱥᱟᱞ ᱢᱤᱰᱤᱭᱟ ᱧᱮᱞ ᱠᱟᱛᱮ ᱞᱮ ᱦᱮᱡ ᱞᱮᱱᱟ, ᱤᱱᱟᱹᱜᱮ ᱠᱟᱹᱴᱤᱡ ᱟᱞᱮ ᱞᱚᱥ ᱞᱮ ᱯᱟᱲᱟᱣ ᱮᱱᱟ᱾ ᱤᱱᱟᱹᱜᱮ ᱠᱟᱛᱷᱟ᱾ ᱟᱨ ᱥᱚᱰᱚᱱ ᱛᱮ ᱠᱮᱱᱥᱮᱞ ᱜᱚᱫ ᱠᱮᱫᱟ, ᱚᱱᱟᱜᱮ ᱟᱞᱮ ᱠᱟᱹᱴᱤᱡ ᱵᱟᱞᱮ ᱵᱟᱲᱟᱭ ᱫᱟᱲᱮᱭᱟᱜᱼᱟ᱾ ᱞᱚᱥ ᱨᱮᱞᱮ ᱯᱟᱲᱟᱣᱮᱱᱟ᱾ ᱞᱚᱥ ᱨᱮᱞᱮ ᱯᱟᱲᱟᱣᱮᱱᱟ᱾ ᱰᱟᱹᱨᱩᱜ ᱦᱚᱸ ᱵᱟᱞᱮ ᱢᱟᱜ ᱠᱚᱣᱟ᱾ ᱢᱟ ᱛᱚᱵᱮ᱾ ᱢᱟᱲᱟᱝ ᱮ ᱢᱮᱱ ᱞᱮᱫ ᱛᱟᱦᱮᱸᱫ᱾ ᱢᱟᱲᱟᱝ ᱦᱟᱸᱰᱮᱱᱤᱡ ᱢᱟᱹᱡᱷᱤ ᱴᱷᱮᱱᱤᱧ ᱯᱷᱳᱱ ᱵᱟᱲᱟ ᱞᱮᱫ ᱛᱟᱦᱮᱸᱫ, ᱢᱟ ᱫᱮᱞᱟ ᱦᱤᱡᱩᱜ ᱯᱮ ᱢᱮᱱᱛᱮ, ᱢᱤᱫᱴᱟᱝ ᱠᱟᱛᱷᱟ ᱵᱚ ᱜᱚᱴᱟᱭᱟ᱾ ᱟᱹᱰᱤ ᱫᱤᱱ ᱞᱤᱧ ᱯᱷᱳᱱ ᱞᱮᱫᱟ, ᱨᱚᱡᱚ ᱢᱟᱲᱟᱝ, ᱩᱱ ᱡᱚᱠᱷᱚᱱ ᱫᱚ ᱯᱷᱟᱸᱠᱟ ᱴᱟᱭᱤᱢ ᱛᱟᱦᱮᱸ ᱠᱟᱱᱟ᱾ ᱛᱟᱭᱚᱢ ᱱᱩᱠᱩ ᱠᱚ ᱢᱮᱱ ᱠᱮᱜᱼᱟ, "ᱵᱟᱝᱟ, ᱟᱯᱮ ᱜᱮ ᱦᱤᱡᱩᱜ ᱯᱮ᱾" ᱟᱞᱮ ᱞᱮ ᱢᱮᱱᱮᱜᱼᱟ, "ᱵᱟᱝᱟ, ᱟᱯᱮ ᱦᱤᱡᱩᱜ ᱯᱮ᱾" ᱚᱱᱠᱟ ᱚᱱᱠᱟᱛᱮ ᱚᱱᱟ ᱫᱚ ᱪᱟᱵᱟᱭᱮᱱᱟ᱾ ᱪᱟᱵᱟᱭᱮᱱᱟ ᱡᱮᱛᱮ ᱵᱮᱲᱮ᱾ ᱮᱱᱠᱷᱟᱱ ᱱᱮ ᱪᱟᱞᱟᱱ 10 ᱛᱟᱹᱨᱤᱠᱷ ᱴᱟᱴᱠᱟ ᱦᱩᱠᱟᱹᱭ ᱠᱤᱱ ᱥᱮᱴᱮᱨᱮᱱᱟ ᱟᱞᱮ ᱚᱲᱟᱜ᱾ ᱤᱧ ᱫᱚ ᱵᱟᱹᱧ ᱩᱯᱨᱩᱢ ᱟᱠᱟᱫ ᱠᱤᱱᱟ, ᱱᱩᱠᱤᱱ ᱫᱚ ᱚᱠᱟᱨᱮᱱ ᱦᱚᱲ ᱠᱟᱱᱟ ᱠᱤᱱ᱾ ᱟᱫᱚ ᱴᱟᱴᱠᱟ ᱠᱤᱱ ᱠᱩᱞᱤᱧ ᱠᱟᱱᱟ, "ᱱᱚᱣᱟ ᱜᱮ ᱪᱮ ᱢᱟᱹᱡᱷᱤ ᱵᱟᱵᱟ ᱚᱲᱟᱜ ᱫᱚ?" ᱦᱳᱭᱧ ᱢᱮᱛᱟ ᱠᱤᱱ ᱠᱟᱱᱟ᱾ ᱟᱫᱚ ᱚᱠᱟ ᱠᱷᱚᱱ ᱵᱤᱱ ᱦᱮᱡ ᱠᱟᱱᱟ? "ᱵᱟᱝᱟ, ᱟᱹᱞᱤᱧ ᱫᱚ ᱞᱚᱵᱚ ᱟᱡ ᱵᱟᱵᱟ ᱠᱟᱱᱟᱞᱤᱧ᱾" ᱟᱪᱪᱷᱟ, ᱪᱮᱫ ᱞᱮᱠᱟᱱ ᱠᱟᱛᱷᱟ ᱵᱤᱱ ᱟᱹᱜᱩ ᱟᱠᱟᱫᱟ? ᱵᱟᱝᱟ, ᱚᱸᱰᱮᱱᱟᱜ ᱠᱟᱛᱷᱟ ᱜᱮ ᱠᱟᱹᱴᱤᱡ ᱠᱚ ᱯᱷᱟᱭᱱᱟᱞ ᱧᱚᱜ ᱟᱹᱞᱤᱧᱟ᱾ ᱟᱫᱚ ᱦᱟᱸᱰᱮᱱᱤᱡ ᱢᱟᱹᱡᱷᱤ ᱦᱚᱸ ᱵᱟᱭ ᱦᱮᱡ ᱟᱠᱟᱱᱟ, ᱟᱨ ᱟᱢ ᱟᱨ ᱤᱧ ᱫᱚ ᱱᱟᱦᱟᱜ ᱚᱠᱟ ᱞᱮᱠᱟ ᱞᱟᱝ ᱯᱷᱟᱭᱱᱟᱞ ᱜᱚᱫᱟ? ᱟᱫᱚ 10 ᱛᱟᱹᱨᱤᱠᱷ ᱞᱮ ᱫᱩᱲᱩᱵ ᱮᱱᱟ, 13 ᱛᱟᱹᱨᱤᱠᱷ ᱜᱮᱞᱮ ᱰᱮᱴ ᱜᱚᱫ ᱠᱮᱜᱼᱟ᱾ ᱟᱹᱞᱤᱧ ᱞᱤᱧ ᱰᱮᱴ ᱜᱚᱫ ᱠᱮᱜᱼᱟ 14 ᱛᱟᱹᱨᱤᱠᱷ᱾ ᱢᱟᱱᱮ ᱮᱱᱮ ᱱᱟᱦᱟᱜ ᱮᱸᱰᱮ ᱛᱤᱱᱟᱹᱜ ᱫᱤᱱ ᱠᱟᱛᱷᱟ ᱱᱟᱦᱟᱜ ᱤᱧ ᱞᱟᱹᱭᱟᱢ ᱠᱟᱱᱟ᱾ ᱥᱩᱨ ᱥᱩᱯᱩᱨ 3 ᱫᱤᱱ ᱤᱭᱟᱹ ᱨᱮᱭᱟᱜ ᱠᱟᱛᱷᱟ, ᱮᱯᱚᱴ ᱥᱮᱯᱚᱴ᱾ ᱮᱸᱰᱮ ᱫᱚ ᱟᱨ ᱚᱠᱟᱨᱮ ᱟᱹᱞᱤᱧ ᱦᱚᱸ ᱠᱟᱹᱴᱤᱡ ᱪᱮᱫᱚᱜ ᱦᱚᱸ ᱫᱚᱨᱠᱟᱨ ᱜᱮᱭᱟ᱾ ᱚᱱᱟ ᱠᱷᱟᱹᱛᱤᱨ ᱟᱨ ᱱᱚᱣᱟ ᱠᱟᱹᱢᱤ ᱫᱤᱱ ᱤᱫᱤ ᱠᱟᱛᱮ ᱟᱹᱞᱤᱧ ᱫᱚ ᱱᱚᱣᱟ ᱫᱚᱞᱤᱧ ᱠᱮᱱᱥᱮᱞ ᱟᱠᱟᱫᱼᱟ᱾ ᱡᱟᱦᱟᱸ ᱠᱟᱛᱷᱟ ᱦᱩᱭᱱᱟ, ᱢᱤᱰᱤᱭᱟ ᱨᱮ ᱟᱫᱚ ᱟᱹᱞᱤᱧ ᱞᱤᱧ ᱢᱮᱱᱟ, ᱢᱩᱪᱟᱹᱫ ᱤᱫᱤᱭᱟᱵᱚ᱾ ᱟᱹᱵᱤᱱ ᱢᱟᱹᱡᱷᱤ ᱢᱟᱹᱡᱷᱤ ᱡᱚᱦᱟᱨ ᱫᱚᱥᱟᱨ ᱡᱩᱜᱽ ᱜᱮ᱾ ᱟᱨ ᱛᱮᱦᱮᱧᱟᱜ ᱫᱩᱯᱲᱩᱵ ᱫᱚ ᱵᱮᱠᱟᱨ ᱵᱟᱵᱚ ᱴᱟᱭᱤᱢ ᱞᱚᱥᱟ᱾ ᱤᱱᱟᱹᱜᱮ ᱢᱟᱨᱟᱝ ᱠᱟᱛᱷᱟ᱾ ᱟᱞᱟᱝ ᱫᱚᱞᱟᱝ ᱯᱮᱲᱟ ᱠᱟᱱᱟ, ᱯᱮᱲᱟ ᱜᱮᱞᱟᱝ ᱛᱟᱦᱮᱱᱟ᱾ ᱟᱨ ᱢᱟ ᱱᱚᱣᱟ ᱫᱩᱠ ᱨᱮᱫᱚ ᱟᱨ ᱢᱤᱫ ᱫᱤᱱ ᱞᱟᱝ ᱫᱩᱯᱲᱩᱵ ᱜᱚᱴᱟᱭ ᱜᱮᱭᱟᱞᱟᱝ, ᱠᱟᱛᱷᱟ ᱞᱟᱝ ᱜᱚᱴᱟᱭ ᱱᱚᱣᱟ ᱠᱟᱛᱷᱟ ᱞᱟᱝ ᱯᱩᱨᱟᱹᱣ ᱜᱮᱭᱟ᱾ ᱤᱱᱟᱹᱜᱮ᱾ ᱟᱹᱥᱟᱹᱢᱤ ᱟᱹᱥᱟᱹᱢᱤ ᱛᱟᱞᱟᱨᱮ ᱱᱟᱦᱟᱜ ᱠᱟᱹᱴᱤᱡ ᱤᱭᱟᱹ ᱢᱮᱱᱟᱜᱼᱟ, ᱮᱴᱠᱮᱴᱚᱬᱮ ᱫᱚ ᱢᱮᱱᱟᱜᱼᱟ᱾ ᱟᱹᱥᱟᱹᱢᱤ ᱜᱮᱥᱮ ᱠᱤᱱ ᱮᱴᱠᱮᱴᱚᱬᱮ ᱠᱟᱱᱟ, ᱢᱟᱹᱡᱷᱤ ᱢᱟ ᱵᱟᱝ ᱜᱮ, ᱛᱮᱦᱮᱧ ᱢᱟ ᱵᱟᱭ ᱜᱚᱴᱟᱜ ᱠᱟᱱᱟ ᱥᱮ᱾ ᱛᱮᱦᱮᱧ ᱵᱟᱭ ᱜᱚᱴᱟᱜ ᱠᱟᱱᱟ᱾ ᱛᱮᱦᱮᱧ ᱡᱩᱫᱤ ᱟᱛᱨᱟᱭᱮᱱᱟ, ᱛᱚᱵᱮ ᱛᱮᱦᱮᱧ ᱫᱚᱵᱚ ᱱᱤᱝᱠᱟᱹ ᱠᱟᱜ ᱜᱮ, ᱴᱟᱭᱤᱢ ᱪᱮᱫ ᱪᱤᱠᱟ ᱵᱚ ᱱᱚᱥᱴᱚᱭᱟ? ᱟᱨ ᱟᱠᱚ ᱦᱚᱸ ᱢᱟᱹᱡᱷᱤ ᱵᱚ ᱞᱟᱹᱭ ᱟᱠᱟᱫ, ᱟᱠᱚ ᱦᱚᱸᱠᱚ ᱟᱨᱟᱢ ᱥᱮ ᱠᱚ ᱮᱸᱰᱮ ᱜᱮ᱾ ᱮᱸᱰᱮ ᱜᱮ᱾ ᱡᱮᱛᱮ ᱵᱚ ᱜᱩᱯᱤ ᱨᱮᱦᱚᱸ ᱟᱹᱰᱤ ᱜᱟᱱ᱾ ᱟᱹᱞᱤᱧ ᱫᱚᱞᱤᱧ ᱢᱮᱱᱟ ᱞᱚᱜᱚᱱ ᱫᱷᱟᱨᱟ ᱛᱮᱦᱮᱧᱟᱜ ᱫᱚ ᱠᱟᱱᱟ, ᱟᱞᱮ ᱦᱚᱸᱞᱮ ᱥᱟᱺᱜᱤᱧᱚᱜ, ᱵᱟᱵᱟ ᱫᱟᱜ ᱠᱚᱨᱮ ᱧᱟᱢ, ᱫᱟᱜ ᱠᱚ ᱧᱟᱢ ᱞᱟᱹᱜᱤᱫ ᱛᱮ ᱞᱚᱦᱚᱫᱚᱜ ᱟᱞᱮ᱾ ᱟᱨ ᱱᱚᱣᱟ ᱢᱟᱨᱮ ᱠᱟᱛᱷᱟ ᱠᱟᱱᱟ, ᱢᱤᱫ ᱫᱤᱱᱟᱜ ᱫᱤᱱ ᱨᱮᱦᱚᱸ ᱛᱚᱯᱟᱜᱚᱜ ᱜᱮᱭᱟ᱾ ᱢᱟᱨᱮ ᱢᱟᱱᱮ 10-15 ᱵᱚᱨᱥᱚ ᱠᱟᱛᱷᱟ ᱢᱟᱨᱮ ᱨᱮᱱᱟᱜ ᱠᱟᱱᱟ᱾ ᱟᱹᱥᱟᱹᱢᱤ ᱠᱤᱱ ᱛᱟᱦᱮᱱ ᱠᱷᱟᱱ ᱢᱤᱫ ᱫᱤᱱ ᱨᱮᱜᱮ ᱪᱷᱤᱸᱰᱟᱹᱣᱜᱼᱟ, ᱛᱚᱯᱟᱜᱚᱜᱼᱟ᱾ ᱦᱚᱸ, ᱢᱤᱫ ᱫᱤᱱ ᱨᱮᱜᱮ ᱛᱚᱯᱟᱜᱚᱜᱼᱟ᱾ ᱢᱤᱫ ᱫᱤᱱ ᱠᱚ ᱫᱩᱲᱩᱵ ᱞᱮᱱᱟ, ᱟᱹᱠᱤᱱ ᱢᱟ ᱠᱤᱱ ᱦᱮᱡ ᱞᱮᱱ ᱛᱟᱦᱮᱸᱫ ᱱᱟᱦᱟᱜ, ᱵᱟᱵᱟ ᱛᱟᱹᱠᱤᱱ ᱫᱚᱠᱤᱱ ᱦᱮᱡ ᱞᱮᱱᱟ ᱰᱟᱭᱨᱮᱠᱴ ᱱᱟᱦᱟᱜ ᱤᱫᱤ ᱞᱮᱠᱟ᱾ ᱚᱱᱟ ᱫᱚ ᱠᱟᱛᱷᱟ ᱦᱚᱸ ᱚᱱᱟ ᱫᱚᱞᱮ ᱯᱷᱟᱭᱱᱟᱞ ᱞᱮᱜᱼᱟ᱾ ᱦᱳᱭ, ᱯᱷᱟᱭᱱᱟᱞ ᱞᱮᱜᱼᱟ ᱞᱮ᱾ ᱚᱞ ᱛᱚᱞ ᱨᱮᱜᱮ ᱱᱟᱦᱟᱜ ᱠᱟᱛᱷᱟ ᱫᱚ ᱵᱚᱞᱚ ᱞᱮᱱᱟ ᱡᱮ ᱵᱟᱝ, ᱟᱫᱚ ᱪᱮᱫ ᱪᱚᱝ ᱛᱟᱭᱚᱢ ᱫᱚᱠᱚ ᱮᱴᱟᱜ ᱥᱮᱫ ᱟᱠᱟᱫ ᱱᱟᱦᱟᱜ, ᱟᱠᱚᱣᱟᱜ ᱩᱭᱦᱟᱹᱨ ᱫᱚ ᱪᱮᱫ ᱪᱚᱝ᱾ ᱟᱫᱚ ᱟᱞᱮ ᱫᱚᱞᱮ ᱦᱮᱸ ᱥᱩᱠᱟᱹᱨ ᱞᱮᱱ ᱜᱮᱭᱟ, ᱵᱟᱝᱟ ᱡᱩᱫᱤ ᱵᱟᱵᱟᱭ ᱦᱮᱡ ᱟᱠᱟᱱᱟ, ᱠᱤᱢᱤᱱ ᱫᱚ ᱢᱮᱱᱮᱫ ᱠᱷᱟᱱ ᱫᱚ ᱤᱫᱤ ᱫᱚ ᱤᱫᱤ ᱫᱟᱲᱮᱭᱟᱭ ᱜᱮᱭᱟ᱾ ᱤᱫᱤ ᱫᱟᱲᱮᱭᱟᱭ ᱜᱮᱭᱟ᱾ ᱯᱟᱸᱡᱟᱭ ᱦᱮᱡ ᱟᱠᱟᱱᱟ, ᱵᱟᱭ ᱦᱮᱡ ᱟᱠᱟᱱᱟ ᱢᱟᱱᱮ ᱤᱫᱤ ᱫᱟᱲᱮᱭᱟᱭ ᱜᱮᱭᱟ᱾ ᱟᱫᱚ ᱚᱸᱰᱮ ᱠᱷᱚᱱᱟᱜ ᱠᱟᱛᱷᱟ ᱵᱚᱫᱚᱞ ᱠᱟᱱᱟ, ᱚᱱᱟ ᱫᱚ ᱚᱠᱟ ᱥᱮᱫ ᱪᱟᱞᱟᱜ ᱠᱟᱱᱟ, ᱚᱱᱟ ᱢᱟ ᱦᱟᱸᱜ ᱵᱟᱵᱚᱱ ᱵᱟᱵᱟᱭ ᱦᱮᱡ ᱟᱠᱟᱱᱟ, ᱵᱟᱵᱟ ᱥᱩᱢᱩᱝ ᱛᱮ ᱤᱫᱤ ᱫᱚ ᱵᱟᱭ ᱜᱟᱱᱚᱜᱼᱟ᱾ ᱟᱫᱚ ᱟᱡ ᱜᱮ ᱢᱮᱱᱮᱫ ᱠᱷᱟᱱ ᱫᱚ ᱟᱡ ᱜᱮ ᱢᱮᱱᱮᱫ ᱫᱚ ᱱᱟᱦᱟᱜ᱾ ᱢᱮᱱ ᱨᱮᱦᱚᱸ ᱚᱱᱟ ᱠᱷᱟᱹᱛᱤᱨ ᱛᱮᱜᱮ ᱚᱞ ᱛᱚᱞ ᱚᱱᱟ ᱚᱞ ᱛᱚᱞ ᱨᱮᱱᱟᱜ ᱚᱸᱰᱮ ᱛᱟᱯᱮ ᱦᱳᱭ, ᱚᱱᱮ ᱚᱱᱟ ᱠᱷᱟᱹᱛᱤᱨ ᱜᱮ ᱚᱞ ᱛᱚᱞ ᱠᱟᱹᱴᱤᱡ ᱞᱮ ᱫᱚᱦᱚᱭᱮᱫ ᱛᱟᱦᱮᱸᱫ᱾ ᱟᱥᱟᱢᱤ ᱛᱟᱱᱟᱜ ᱜᱮ ᱦᱮᱡ ᱠᱚᱜ ᱠᱷᱟᱱ ᱫᱚ ᱢᱟ ᱫᱟᱠᱟ ᱛᱮᱦᱮᱧ ᱢᱟ ᱛᱟᱵᱚ ᱱᱮᱰᱮ ᱨᱮᱜᱮ ᱛᱚᱯᱟᱜᱚᱜ ᱠᱟᱱ ᱜᱮᱭᱟ᱾ ᱤᱧ ᱫᱩᱧ ᱢᱮᱱᱟ ᱚᱱᱟ ᱠᱟᱛᱷᱟ ᱠᱚᱫᱚ ᱱᱤᱛᱚᱝ ᱫᱚ ᱤᱱᱟᱹ ᱜᱮᱵᱚ ᱨᱟᱠᱟᱵᱟ᱾ ᱟᱨᱦᱚᱸ ᱱᱟᱜ ᱱᱤᱭᱟᱹ ᱠᱟᱛᱷᱟ ᱫᱚ ᱮᱦᱚᱵ ᱠᱷᱚᱱ ᱜᱮ ᱟᱪᱪᱷᱟ, ᱴᱷᱤᱠ ᱜᱮᱭᱟ, ᱢᱟᱹᱡᱷᱤ ᱵᱟᱵᱟ᱾ ᱟᱡ ᱜᱮ ᱱᱚᱣᱟ ᱠᱟᱛᱷᱟᱭ ᱚᱰᱚᱠ ᱠᱮᱜᱼᱟ᱾ ᱱᱚᱣᱟ ᱫᱚ ᱟᱡ ᱜᱮ ᱱᱚᱣᱟ ᱠᱟᱛᱷᱟᱭ ᱚᱰᱚᱠ ᱠᱮᱜᱼᱟ, ᱢᱮᱱᱟ ᱤᱫᱤ ᱢᱟ ᱤᱫᱤ, ᱤᱧ ᱦᱚᱯᱚᱱ ᱵᱟᱭ ᱨᱤᱥᱤᱵᱷᱮᱜᱼᱟ᱾ ᱮᱱᱠᱷᱟᱱ ᱟᱨᱦᱚᱸ ᱱᱚᱣᱟ ᱠᱟᱛᱷᱟ ᱱᱤᱝᱠᱟᱹ ᱠᱟᱛᱷᱟ ᱦᱟᱹᱱᱤ ᱢᱮᱱᱟ᱾ ᱟᱹᱞᱤᱧ ᱫᱚ ᱮᱦᱚᱵ ᱠᱷᱚᱡᱟᱜ ᱞᱤᱧ ᱮᱦᱚᱵᱟ, ᱢᱟᱱᱮ 10 ᱛᱟᱹᱨᱤᱠᱷ ᱠᱷᱚᱡᱟᱜ᱾ ᱡᱟᱦᱟᱸ ᱡᱮ ᱤᱱᱟᱹ ᱦᱤᱞᱳᱜ ᱨᱚᱯᱚᱲ, ᱟᱨ ᱪᱮᱫ ᱞᱮᱠᱟ ᱨᱚᱯᱚᱲ ᱛᱟᱦᱮᱸ ᱠᱟᱱᱟ, ᱟᱹᱵᱤᱱ ᱠᱷᱟᱴᱚ ᱢᱟᱪᱷᱟ ᱛᱮᱵᱤᱱ ᱨᱚᱲ ᱥᱟᱰᱮ᱾ ᱟᱹᱵᱤᱱ ᱚᱠᱟ ᱠᱷᱚᱱ ᱵᱤᱱ ᱴᱷᱤᱠ ᱥᱮ ᱵᱟᱹᱵᱤᱱ ᱞᱟᱹᱭ ᱟᱠᱟᱫ, ᱚᱱᱟ ᱨᱮ ᱠᱮᱪᱮᱫ ᱢᱮᱱᱟᱜ ᱜᱮᱭᱟ᱾ ᱦᱚᱸ, ᱢᱟ ᱛᱚᱵᱮ ᱞᱟᱹᱭ ᱵᱤᱱ, ᱚᱠᱟᱨᱮ ᱠᱷᱟᱹᱞᱤ ᱦᱚᱴᱚ ᱟᱠᱟᱫ, ᱚᱱᱟ ᱯᱩᱨᱟᱹᱣ ᱵᱤᱱ᱾ ᱟᱪᱪᱷᱟ, ᱱᱚᱝᱠᱟ ᱠᱩᱠᱞᱤ ᱛᱟᱦᱮᱸ ᱠᱟᱱᱟ ᱡᱮ ᱟᱞᱮ ᱡᱚ, ᱟᱞᱮᱭᱟᱜ ᱯᱷᱮᱢᱮᱞᱤ, ᱡᱟᱦᱟᱸ ᱡᱚ ᱯᱟᱸᱰᱟᱜᱟᱹᱲᱤᱭᱟᱹ ᱟᱹᱛᱩ ᱠᱷᱚᱡᱟᱜ, ᱟᱞᱮ ᱱᱚᱝᱠᱟ ᱛᱟᱦᱮᱸ ᱠᱟᱱᱟ ᱡᱮ ᱤᱫᱤᱭᱟᱞᱮ ᱢᱮᱱᱛᱮ, ᱦᱮᱸ᱾ ᱛᱟᱨᱯᱚᱨᱮ ᱡᱮ ᱟᱹᱵᱤᱱᱟᱜ ᱠᱟᱛᱷᱟ ᱞᱟᱹᱭᱚᱜ ᱠᱟᱱᱟ ᱡᱮ ᱚᱞ ᱛᱚᱞ ᱯᱚᱨᱮ ᱜᱮ ᱱᱟᱦᱟᱜ ᱠᱚ ᱢᱟᱱᱟᱣᱟ, ᱚᱱᱟ ᱚᱸᱰᱮ ᱱᱟᱦᱟᱜ ᱞᱤᱧ ᱞᱟᱹᱭᱟ ᱪᱮᱫ ᱞᱮᱠᱟ ᱟᱠᱟᱱᱟ, ᱦᱮᱸ᱾ ᱟᱹᱵᱤᱱᱟᱜ ᱠᱩᱠᱞᱤ ᱛᱟᱦᱮᱸ ᱠᱟᱱᱟ ᱡᱮ ᱱᱤᱛᱚᱜ ᱡᱚ ᱵᱤᱱ ᱦᱮᱡ ᱟᱠᱟᱱᱟ ᱱᱟᱦᱟᱜ ᱠᱷᱚᱸᱰᱟᱜᱟᱹᱲᱤᱭᱟᱹ ᱟᱹᱛᱩ ᱠᱷᱚᱡᱟᱜ ᱱᱟᱦᱟᱜ ᱟᱥᱟᱢᱤ, ᱢᱟᱱᱮ ᱠᱚᱲᱟ ᱵᱟᱵᱟ, ᱱᱤᱛᱚᱜ ᱵᱤᱱ ᱦᱮᱡ ᱟᱠᱟᱱ ᱫᱚ ᱟᱹᱵᱤᱱ ᱪᱮᱫ ᱵᱤᱱ ᱪᱟᱦᱟᱣᱟ? ᱴᱷᱤᱠ ᱜᱮᱭᱟ ᱥᱚ? ᱧᱚᱜ ᱛᱮ ᱞᱟᱹᱭ ᱵᱤᱱ᱾ ᱦᱳᱭ᱾ ᱪᱮᱫ ᱵᱤᱱ ᱪᱟᱦᱟᱣᱮᱫᱼᱟ? ᱛᱟᱯᱚᱨᱮ ᱟᱞᱮ ᱪᱮᱫ ᱞᱮ ᱞᱟᱹᱭ ᱠᱮᱫᱟ? ᱤᱫᱤᱭᱟ ᱪᱮ ᱵᱤᱱ, ᱪᱮᱫ ᱞᱮᱠᱟ ᱠᱟᱛᱷᱟ? ᱥᱮ ᱢᱮᱱ ᱠᱮᱭᱟ, ᱢᱟ ᱟᱞᱮ ᱢᱤᱫᱴᱟᱝ ᱠᱟᱛᱷᱟ ᱠᱟᱹᱴᱤᱡ ᱯᱷᱟᱭᱱᱟᱞ ᱧᱚᱜ ᱟᱵᱚᱱ᱾ ᱟᱪᱪᱷᱟ᱾ ᱢᱮᱱ ᱟᱠᱟᱫ ᱥᱮ ᱵᱟᱝᱟ? ᱦᱳᱭ, ᱦᱳᱭ᱾ ᱢᱟᱱᱟᱜ ᱠᱟᱱ ᱜᱮᱭᱟ᱾ ᱦᱚᱸ, ᱤᱫᱤ ᱦᱚᱸᱠᱚ ᱢᱮᱱ ᱟᱠᱟᱫ ᱜᱮᱭᱟ᱾ ᱚᱱᱟ ᱵᱷᱤᱛᱟᱹᱨ ᱨᱮ ᱠᱩᱯᱩᱞᱤ ᱦᱚᱸᱞᱮ ᱫᱚᱦᱚ ᱞᱮᱫ ᱜᱮᱭᱟ, ᱵᱩᱡᱷᱟᱹᱣ? ᱚᱠᱚᱭ ᱥᱮᱫ ᱵᱤᱱ ᱫᱚᱦᱚ ᱞᱮᱫᱼᱟ ᱚᱱᱟ ᱠᱟᱛᱷᱟ ᱫᱚ? ᱠᱩᱲᱤ ᱯᱟᱥᱴᱟ ᱨᱤᱱᱤᱡ ᱟᱡ ᱵᱟᱵᱟ ᱦᱚᱸᱞᱤᱧ ᱠᱩᱞᱤ ᱟᱠᱟᱫᱮᱭᱟ, ᱟᱡ ᱟᱭᱳ ᱦᱚᱸᱞᱤᱧ ᱠᱩᱞᱤ ᱟᱠᱟᱫᱮᱭᱟ, ᱠᱩᱲᱤ ᱜᱤᱫᱽᱨᱟᱹ ᱦᱚᱸᱞᱤᱧ ᱠᱩᱞᱤ ᱟᱠᱟᱫᱮᱭᱟ᱾ ᱱᱚᱰᱮ ᱞᱤᱧ ᱞᱟᱹᱭ ᱧᱚᱜᱟ᱾ ᱱᱚᱰᱮ ᱚᱱᱟ ᱵᱷᱤᱛᱟᱹᱨ ᱨᱮ ᱟᱯᱮ ᱯᱮ ᱢᱮᱱ ᱞᱮᱜᱼᱟ ᱡᱮ, ᱢᱟ ᱟᱯᱮ ᱜᱮ ᱠᱩᱞᱤ ᱠᱚᱯᱮ, ᱥᱮᱱᱚᱜ ᱟᱭ ᱥᱮ ᱵᱟᱝᱟ? ᱦᱳᱭ, ᱦᱳᱭ, ᱦᱳᱭ᱾ ᱢᱮᱱ ᱞᱮᱜᱼᱟ ᱥᱮ ᱯᱮ ᱵᱟᱝᱟ? ᱚᱸᱰᱮ ᱜᱮ ᱢᱮᱱᱮᱫ᱾ ᱱᱚᱣᱟ ᱫᱚ ᱡᱟᱦᱟᱸ ᱛᱤᱱ ᱡᱚᱠᱷᱚᱱ ᱢᱩᱪᱟᱹᱫ ᱨᱮ ᱛᱟᱦᱮᱸ ᱠᱟᱱᱟ, ᱵᱩᱡᱷᱟᱹᱣ, ᱢᱩᱪᱟᱹᱫ ᱴᱟᱭᱤᱢ, ᱡᱟᱦᱟᱸ ᱫᱚ ᱚᱱᱟ ᱚᱞ ᱛᱚᱞ ᱢᱟᱲᱟᱝ ᱧᱚᱜ ᱜᱮ, ᱡᱮ ᱱᱚᱝᱠᱟ ᱟᱹᱵᱤᱱ ᱰᱟᱭᱨᱮᱠᱴ ᱵᱤᱱ ᱠᱩᱞᱤ ᱠᱮᱫᱮᱭᱟ ᱞᱚᱵᱚ ᱱᱟᱦᱟᱜ ᱟᱡ ᱵᱟᱵᱟ, ᱵᱩᱡᱷᱟᱹᱣ, ᱟᱹᱞᱤᱧ ᱢᱟᱱᱮ ᱟᱹᱞᱤᱧ ᱵᱟᱵᱟ᱾ ᱱᱚᱝᱠᱟ ᱵᱤᱱ ᱠᱩᱞᱤ ᱠᱮᱫᱮᱭᱟ, ᱱᱤᱛᱚᱜ ᱟᱹᱵᱤᱱ ᱡᱚ ᱵᱤᱱ ᱦᱮᱡ ᱟᱠᱟᱱᱟ, ᱪᱮᱫ ᱵᱤᱱ ᱪᱟᱦᱟᱣᱮᱫ? ᱛᱚ ᱠᱩᱲᱤ ᱵᱤᱱ ᱠᱩᱞᱤ ᱫᱟᱲᱮᱭᱟᱭ ᱠᱚᱣᱟ, ᱟᱠᱚᱨᱮ ᱯᱚᱨᱤᱵᱟᱨ ᱡᱟᱦᱟᱸ ᱫᱚ ᱩᱱᱟᱹᱜ ᱵᱚᱨᱥᱚ ᱠᱚ ᱫᱚᱦᱚ ᱞᱮᱫᱮᱭᱟ, ᱪᱮᱫ ᱠᱟᱨᱚᱱ ᱛᱮᱠᱚ ᱫᱚᱦᱚ ᱞᱮᱫᱮᱭᱟ, ᱪᱮᱫ ᱚᱥᱩᱵᱤᱫᱷᱟ, ᱚᱱᱠᱟ ᱠᱟᱛᱮ ᱛᱚᱵᱤᱱ ᱠᱩᱞᱤ ᱫᱟᱲᱮᱭᱟᱜ ᱜᱮᱭᱟ᱾ ᱡᱮ ᱟᱹᱵᱤᱱ ᱰᱟᱭᱨᱮᱠᱴ ᱵᱤᱱ ᱢᱮᱱ ᱠᱮᱜᱼᱟ ᱡᱮ ᱟᱹᱵᱤᱱ ᱫᱚ ᱱᱤᱛᱚᱜ ᱫᱚ ᱪᱮᱫ ᱵᱤᱱ ᱪᱟᱦᱟᱭᱮᱫᱼᱟ, ᱱᱚᱝᱠᱟ ᱜᱮᱛᱚ? ᱦᱚᱸ, ᱚᱱᱟ ᱟᱹᱞᱤᱧ ᱞᱤᱧ ᱢᱮᱱ ᱞᱮᱜᱼᱟ ᱡᱮ ᱟᱹᱵᱤᱱ ᱪᱮᱫ ᱵᱤᱱ ᱪᱟᱦᱟᱣᱮᱫᱼᱟ, ᱚᱱᱟ ᱟᱹᱞᱤᱧ ᱠᱩᱠᱞᱤ ᱞᱤᱧ ᱫᱚᱦᱚ ᱡᱚᱝᱟᱜᱼᱟ ᱪᱮ ᱵᱟᱝᱟ? ᱚᱱᱟ ᱢᱟ ᱱᱤᱦᱟᱹᱛ ᱞᱤᱧ ᱫᱚᱦᱚ ᱡᱚᱝᱟᱜᱼᱟ᱾ ᱚᱱᱟ ᱵᱷᱤᱛᱟᱹᱨ ᱨᱮ ᱟᱹᱵᱤᱱ ᱡᱟᱦᱟᱸ ᱡᱮ ᱱᱚᱰᱮ ᱦᱟᱸᱰᱮ ᱟᱹᱥᱟᱹᱢᱤ ᱠᱟᱛᱷᱟ, ᱚᱱᱟ ᱦᱚᱸᱭ ᱢᱮᱱ ᱞᱮᱫ ᱜᱮᱭᱟ, ᱢᱮᱬᱦᱮᱫ ᱥᱟᱠᱚᱢ ᱫᱚ 50-60 ᱴᱟᱠᱟ ᱫᱟᱢ᱾ ᱢᱮᱱ ᱞᱮᱜᱼᱟᱭ ᱥᱮ ᱵᱟᱝᱟ? ᱠᱩᱞᱤᱭᱮ ᱢᱮ ᱫᱤᱥᱚᱢ ᱦᱚᱲ ᱥᱟᱢᱟᱝ ᱨᱮ᱾ ᱠᱩᱞᱤ ᱢᱮ᱾ ᱟᱡᱟᱜ ᱢᱚᱪᱟ ᱠᱷᱚᱱᱮ ᱥᱤᱠᱟᱨ ᱢᱟ᱾ ᱟᱨᱮ, 50 ᱴᱟᱠᱟ ᱡᱮ, 50-60 ᱴᱟᱠᱟ ᱡᱮ, ᱚᱱᱟ ᱡᱮ ᱤᱭᱟᱹ, ᱚᱱᱟ ᱢᱮᱬᱦᱮᱫ ᱥᱟᱠᱚᱢ ᱡᱮ, ᱚᱱᱟ ᱛᱤᱱᱟᱹᱜ ᱢᱟᱨᱟᱝ ᱡᱤᱱᱤᱥ ᱠᱟᱱᱟ, ᱱᱤᱛᱚᱜ ᱫᱷᱟᱹᱨᱤᱡ ᱦᱚᱲ ᱵᱟᱠᱚ ᱵᱟᱲᱟᱭᱟ᱾ ᱵᱟᱝᱟ, ᱚᱸᱰᱮ ᱠᱷᱚᱱᱟᱜ ᱟᱹᱰᱤ ᱢᱟᱲᱟᱝ ᱥᱮᱫ ᱵᱤᱱ ᱢᱮᱱ ᱠᱮᱜᱼᱟ, ᱮᱸᱰᱮ ᱚᱠᱟᱨᱮ ᱠᱩᱞᱤᱧ ᱫᱚᱦᱚ ᱞᱮᱜᱼᱟ ᱚᱸᱰᱮ? ᱟᱨᱮ, ᱚᱱᱟ ᱟᱹᱞᱤᱧ ᱞᱤᱧ ᱠᱩᱞᱤ ᱞᱤᱧ ᱫᱚᱦᱚ ᱞᱮᱜᱼᱟ ᱡᱮ, ᱪᱮᱫ ᱵᱤᱱ ᱠᱷᱚᱡᱚᱜ ᱠᱟᱱᱟ? ᱵᱟᱨ ᱵᱟᱨ᱾ ᱵᱟᱨ ᱵᱟᱨᱤᱧ ᱠᱩᱞᱤᱭᱮᱫ ᱵᱤᱱᱟ, ᱢᱤᱫ ᱯᱚᱫ ᱵᱤᱱ ᱢᱮᱱ ᱞᱮᱜᱼᱟ, ᱛᱷᱤᱨ ᱟᱠᱟᱱ, ᱛᱷᱤᱨ ᱟᱠᱟᱱ᱾ ᱱᱤᱛᱚᱜ ᱡᱟᱦᱟᱸ ᱞᱮᱠᱟ ᱞᱤᱧ ᱛᱷᱤᱨ ᱞᱮᱫ᱾ ᱦᱚᱸ᱾ ᱦᱳᱭ᱾ ᱚᱸᱰᱮ ᱦᱚᱸ ᱟᱹᱵᱤᱱ ᱛᱤ ᱛᱷᱟᱭᱚ ᱠᱟᱛᱮ ᱵᱤᱱ ᱢᱮᱱ ᱞᱮᱜᱼᱟ, ᱵᱟᱥ᱾ ᱢᱮᱱ ᱞᱮᱜᱼᱟ ᱪᱮ ᱵᱤᱱ ᱵᱟᱝᱟ? ᱦᱳᱭ, ᱢᱮᱱ ᱟᱠᱟᱫ ᱜᱮᱭᱟ ᱞᱤᱧ᱾ ᱱᱤᱛᱚᱜ ᱦᱚᱸ ᱚᱱᱠᱟ ᱫᱚ ᱩᱱᱟᱹᱜ ᱦᱚᱲ ᱥᱟᱢᱟᱝ ᱛᱤ ᱛᱷᱟᱭᱚ ᱠᱟᱛᱮ ᱪᱮᱫ ᱦᱚᱸ ᱵᱟᱠᱚ ᱢᱮᱱᱟ᱾ ᱛᱤᱱᱟᱹᱜ ᱜᱟᱱ ᱜᱟᱹᱞᱛᱤ ᱟᱹᱞᱤᱧ ᱞᱤᱧ, ᱱᱤᱛᱚᱜ ᱞᱤᱧ ᱞᱟᱹᱭᱟ᱾ ᱟᱹᱞᱤᱧ ᱞᱤᱧ ᱪᱟᱦᱟᱣᱮᱫ ᱛᱟᱦᱮᱸᱫ ᱪᱮᱫ ᱵᱤᱱ ᱠᱷᱚᱡᱚᱜ ᱠᱟᱱᱟ᱾ ᱦᱳᱭ᱾ ᱟᱹᱞᱤᱧ ᱚᱱᱟ ᱯᱷᱩᱞ ᱯᱷᱚᱨᱚᱢ ᱞᱤᱧ ᱧᱟᱢ ᱠᱟᱱ ᱛᱟᱦᱮᱸᱫ᱾ ᱛᱟᱯᱚᱨᱮ ᱚᱸᱰᱮ ᱞᱤᱧ ᱞᱟᱹᱭᱟ ᱪᱮᱫ ᱞᱤᱧ ᱠᱷᱚᱡᱚᱜ ᱠᱟᱱ ᱛᱟᱦᱮᱸᱫ᱾ ᱟᱹᱵᱤᱱ ᱵᱤᱱ ᱢᱮᱱ ᱠᱮᱜᱼᱟ ᱡᱮ ᱵᱟᱝᱟ, ᱟᱹᱞᱤᱧ ᱫᱚ ᱚᱱᱠᱟ ᱱᱚᱝᱠᱟ ᱟᱵᱚ ᱠᱟᱛᱷᱟᱭᱮᱱᱟ, ᱦᱟᱹᱱᱤ ᱦᱚᱸᱵᱚ ᱠᱩᱞᱤ ᱠᱮᱫᱮᱭᱟ, ᱱᱟᱹᱭ ᱦᱚᱸᱵᱚ ᱠᱩᱞᱤ ᱠᱮᱫᱮᱭᱟ, ᱦᱚᱸ ᱤᱫᱤ ᱫᱟᱲᱮᱭᱟᱭᱟ ᱯᱮ, ᱚᱱᱟ ᱦᱚᱸᱵᱚ ᱨᱟᱠᱟᱵ ᱞᱮᱭᱟ ᱵᱚ᱾ ᱴᱷᱤᱠ, ᱴᱷᱤᱠ᱾ ᱚᱱᱟ ᱯᱚᱨᱮ ᱠᱤᱪᱷᱤ ᱚᱱᱛᱮ ᱠᱟᱹᱴᱤᱡ ᱵᱚ ᱮᱯᱚᱨ ᱥᱮᱯᱚᱨ ᱧᱚᱜ ᱮᱱᱟ, ᱚᱞ ᱛᱚᱞ ᱨᱮ ᱠᱟᱹᱴᱤᱡ ᱵᱟᱹᱠᱤ ᱛᱟᱦᱮᱸᱭᱮᱱᱟ, ᱚᱸᱰᱮ ᱜᱮ ᱠᱟᱛᱷᱟ ᱫᱚ ᱵᱚᱫᱚᱞ ᱟᱠᱟᱱᱟ᱾ ᱚᱱᱟ ᱯᱟᱹᱪᱷᱞᱟᱹ ᱨᱮᱭᱟᱜ ᱠᱟᱛᱷᱟᱧ ᱞᱟᱹᱭ᱾ ᱦᱚᱸ, ᱞᱟᱹᱭ ᱵᱤᱱ᱾ ᱡᱟᱦᱟᱸ ᱡᱚ ᱟᱞᱮ ᱞᱮ ᱨᱮᱵᱮᱱ ᱞᱮᱱᱟ ᱤᱫᱤᱭᱟᱞᱮ, ᱦᱮᱸ᱾ ᱱᱚᱝᱠᱟ ᱢᱤᱫ ᱦᱚᱲᱮ ᱞᱟᱹᱭ ᱠᱮᱜᱼᱟ, ᱦᱚᱸ ᱤᱫᱤᱭᱟᱵᱚᱱ, ᱚᱱᱠᱟ ᱢᱟ ᱵᱟᱝ ᱜᱟᱱᱚᱜᱼᱟ᱾ ᱟᱢ ᱵᱟᱵᱟ ᱱᱤᱡᱮ ᱢᱮᱱ ᱟᱠᱟᱫ᱾ ᱚᱱᱟ ᱨᱮᱭᱟᱜ ᱟᱹᱞᱤᱧ ᱚᱱᱠᱟ ᱵᱟᱹᱞᱤᱧ ᱞᱟᱹᱭᱮᱫ ᱛᱟᱦᱮᱸᱫ᱾ ᱟᱹᱞᱤᱧ ᱚᱱᱟ ᱢᱟᱲᱟᱝ ᱨᱮ ᱠᱩᱠᱞᱤ ᱞᱤᱧ ᱫᱚᱦᱚᱭᱮᱫᱼᱟ ᱡᱮ ᱟᱹᱞᱤᱧ ᱫᱚ ᱪᱮᱫ ᱞᱤᱧ ᱞᱟᱹᱭᱟ ᱡᱮ ᱟᱵᱚᱨᱮᱱ ᱟᱭᱳ ᱵᱟᱵᱟ ᱟᱨ ᱩᱱᱤ ᱠᱩᱲᱤ ᱠᱩᱞᱤᱭᱮᱯᱮ ᱪᱮᱫ ᱛᱟᱭ ᱞᱟᱹᱭᱮᱫᱼᱟ, ᱱᱚᱝᱠᱟ ᱠᱩᱠᱞᱤ ᱛᱟᱦᱮᱸ ᱠᱟᱱᱟ ᱥᱮ? ᱚᱱᱠᱟ ᱜᱮᱛᱚ ᱛᱟᱦᱮᱸ ᱠᱟᱱᱟ᱾ ᱛᱟᱨᱯᱚᱨᱮ ᱚᱱᱟ ᱠᱩᱠᱞᱤ ᱛᱟᱞᱟᱨᱮ ᱡᱮ ᱵᱟᱵᱟᱭ ᱞᱟᱹᱭ ᱠᱮᱜᱼᱟ, ᱱᱩᱭ ᱢᱟ ᱟᱠᱚᱭᱤᱡ ᱦᱚᱲ ᱠᱟᱱᱟ, ᱟᱡ ᱜᱮ, ᱟᱠᱚ ᱜᱮᱠᱚ ᱤᱫᱤᱭᱮᱭᱟ᱾ ᱦᱳᱭ ᱥᱮ? ᱛᱟᱨᱯᱚᱨᱮ ᱩᱱᱤ ᱠᱩᱲᱤ ᱯᱮ ᱠᱩᱞᱤ ᱠᱮᱫᱮᱭᱟ ᱡᱮ ᱟᱢ ᱫᱚ ᱢᱟᱹᱭ ᱪᱮᱫ ᱞᱮᱠᱟ, ᱥᱮᱱᱚᱜ ᱟᱢ ᱥᱮ ᱵᱟᱝ? ᱟᱡ ᱪᱮᱫ ᱮ ᱞᱟᱹᱭ? ᱪᱟᱞᱟᱜ ᱜᱤᱭᱟᱹᱧ᱾ ᱪᱟᱞᱟᱜ ᱜᱤᱭᱟᱹᱧ᱾ ᱛᱟᱨᱯᱚᱨᱮ ᱟᱞᱮ ᱪᱮᱫ ᱞᱮ ᱞᱟᱹᱭ ᱠᱮᱜᱼᱟ? ᱟᱯᱮ ᱯᱮ ᱢᱮᱱ ᱠᱮᱜᱼᱟ, ᱟᱞᱮ ᱜᱮᱥᱮ ᱞᱮ ᱤᱫᱤᱭᱮᱭᱟ, ᱡᱟᱶᱟᱭ ᱠᱚᱲᱟ ᱡᱩᱫᱤ ᱵᱟᱭ ᱨᱤᱥᱤᱵᱷᱮᱭᱟ᱾ ᱚᱱᱠᱟ ᱫᱚ ᱵᱟᱭ ᱞᱟᱹᱭ ᱠᱟᱱᱟ᱾ ᱢᱮᱱ ᱟᱠᱟᱫ ᱟᱭ, ᱞᱟᱹᱭ ᱠᱮᱜᱼᱟ, ᱦᱚᱸ ᱞᱮ ᱤᱫᱤᱭᱮ ᱜᱮᱭᱟ᱾ ᱞᱩᱜᱽᱲᱤ ᱠᱚᱛᱟᱢ ᱤᱭᱟᱹᱭ ᱢᱮ, ᱫᱟᱠᱟ ᱠᱚ ᱤᱥᱤᱱ ᱢᱮ, ᱡᱚᱢ ᱵᱟᱲᱟ ᱠᱟᱛᱮ ᱵᱚᱱ ᱥᱮᱱᱚᱜᱼᱟ᱾ ᱛᱟᱨᱯᱚᱨᱮ ᱤᱱᱟᱹ ᱯᱚᱨᱮ ᱜᱮᱥᱮ ᱱᱟᱦᱟᱜ ᱚᱱᱮ ᱨᱟᱪᱟ ᱡᱚᱝ ᱠᱚ ᱡᱟᱦᱟᱸ ᱚᱞ ᱛᱚᱞ ᱤᱭᱟᱹ ᱠᱷᱟᱛᱟ ᱠᱚ ᱱᱟᱦᱟᱜ ᱩᱱ ᱡᱚᱠᱷᱚᱱ ᱱᱟᱦᱟᱜ ᱱᱚᱣᱟ ᱤᱱᱟᱹ ᱵᱷᱳᱨ ᱫᱚ ᱤᱧ ᱛᱷᱤᱨ ᱤᱧ ᱛᱟᱦᱮᱸ ᱠᱟᱱᱟ, ᱪᱮᱫ ᱦᱚᱸ ᱵᱟᱹᱧ ᱞᱟᱹᱭ ᱞᱮᱫᱟ᱾ ᱛᱟᱨᱯᱚᱨᱮ ᱚᱱᱮ ᱡᱮ ᱦᱮᱡ ᱠᱟᱛᱮ, ᱦᱮᱸ, ᱟᱹᱞᱤᱧᱟᱜ ᱚᱱᱟ ᱵᱤᱪᱟᱹᱨ ᱛᱟᱦᱮᱸ ᱠᱟᱱᱟ, ᱱᱤᱛᱚᱜ ᱡᱟᱦᱟᱸ ᱞᱮᱠᱟ ᱛᱷᱤᱨ ᱞᱤᱧ ᱛᱟᱦᱮᱸ ᱠᱟᱱᱟ, ᱤᱱᱟᱹ ᱡᱚᱛᱚ ᱦᱚᱲ ᱨᱚᱯᱚᱲ ᱯᱚᱨᱮ ᱤᱧ ᱱᱟᱦᱟᱜ ᱱᱤᱛᱚᱜ ᱱᱟᱦᱟᱜ ᱵᱤᱱ ᱢᱩᱪᱟᱹᱫᱮᱫ ᱫᱚ, ᱚᱱᱠᱟᱜᱮ ᱚᱱᱟ ᱢᱩᱪᱟᱹᱫ ᱴᱟᱭᱤᱢ ᱨᱮ ᱟᱠᱚᱣᱟᱜ ᱢᱚᱛᱟᱢᱚᱛ ᱪᱮᱫ ᱟᱨ ᱟᱞᱮᱭᱟᱜ ᱢᱚᱛᱟᱢᱚᱛ ᱪᱮᱫ, ᱡᱮ ᱢᱤᱫ ᱦᱚᱲᱮ ᱞᱟᱹᱭ ᱠᱮᱜᱼᱟᱭ, ᱟᱞᱮ ᱫᱚ ᱨᱚᱯᱚᱲ ᱜᱚᱴᱟ ᱠᱟᱛᱮ ᱞᱮ ᱞᱟᱹᱭᱟ ᱴᱷᱟᱹᱣᱠᱟᱹ ᱠᱟᱛᱷᱟ ᱪᱮᱫ᱾ ᱟᱨ ᱟᱹᱞᱤᱧ ᱚᱸᱰᱮ ᱞᱤᱧ ᱞᱟᱹᱭᱟ, ᱱᱚᱝᱠᱟ ᱜᱮ ᱟᱯᱮ ᱫᱚ 1 ᱵᱚᱪᱷᱚᱨ 2 ᱵᱚᱪᱷᱚᱨ ᱤᱭᱟᱹ ᱠᱟᱛᱮ ᱟᱯᱮ ᱪᱮ ᱫᱚᱦᱚ ᱨᱩᱣᱟᱹᱲᱮᱫ ᱠᱚᱣᱟ ᱠᱚ ᱥᱮ ᱱᱚᱝᱠᱟ 10 ᱵᱚᱪᱷᱚᱨ ᱤᱭᱟᱹ ᱠᱟᱛᱮ ᱠᱚ ᱵᱟᱹᱜᱤᱭᱮᱫ ᱠᱚᱣᱟ, ᱚᱱᱟ ᱠᱩᱠᱞᱤ ᱠᱟᱹᱴᱤᱡ ᱞᱤᱧ ᱫᱚᱦᱚᱭᱟ᱾ ᱚᱱᱟ ᱢᱟᱛᱚ ᱵᱟᱵᱚ ᱠᱟᱛᱷᱟ ᱠᱟᱱᱟ᱾ ᱚᱱᱟ ᱫᱚ ᱚᱱᱠᱟ ᱫᱚ ᱵᱟᱝ, ᱤᱧᱟᱹᱜ ᱢᱮᱱ ᱛᱮ᱾ ᱦᱳᱭᱛᱚ, ᱚᱱᱟ ᱢᱟ ᱩᱛᱛᱚᱨ ᱢᱟ ᱟᱹᱞᱤᱧ ᱵᱟᱹᱞᱤᱧ ᱮᱢ ᱟᱠᱟᱫ ᱢᱮᱭᱟ᱾ ᱦᱳᱭ, ᱵᱟᱹᱵᱤᱱ ᱢᱮᱱ ᱟᱠᱟᱫ ᱚᱱᱟ ᱫᱚ᱾ ᱦᱟᱯᱮ, ᱟᱪᱪᱷᱟ, ᱟᱹᱵᱤᱱ ᱚᱱᱟ, ᱦᱟᱯᱮ, ᱦᱟᱯᱮ, ᱢᱤᱫ ᱱᱚᱰᱮ᱾ ᱚᱱᱟ ᱢᱮᱱᱛᱮ ᱟᱞᱮ ᱫᱚ, ᱤᱧ ᱱᱚᱝᱠᱟ ᱪᱮᱫ ᱤᱧ ᱞᱟᱹᱭ ᱠᱮᱜᱼᱟ, ᱡᱮ ᱱᱩᱭ ᱢᱟ ᱱᱚᱝᱠᱟ ᱜᱮ ᱥᱮᱱᱚᱜ ᱠᱟᱱᱟᱭ, ᱢᱟᱹᱡᱷᱤ ᱢᱚᱬᱮ ᱦᱚᱲ ᱦᱚᱸ ᱵᱟᱭ ᱞᱟᱹᱭ ᱟᱠᱚ ᱠᱟᱱᱟ, ᱦᱟᱸᱰᱮᱱ ᱠᱚᱦᱚᱸ, ᱱᱚᱰᱮᱱ ᱠᱚᱦᱚᱸ ᱵᱟᱭ ᱞᱟᱹᱭ ᱟᱠᱚ ᱠᱟᱱᱟ, ᱚᱱᱟ ᱢᱮᱱᱛᱮ ᱟᱞᱮ ᱫᱚ ᱵᱟᱞᱮ ᱤᱫᱤᱭᱟ, ᱟᱨ ᱠᱚᱲᱟᱭᱤᱡ ᱦᱚᱸ ᱵᱟᱭ ᱠᱩᱥᱤᱜ ᱠᱟᱱᱟ, ᱟᱨ ᱩᱱᱤ ᱛᱮᱫᱚ ᱵᱟᱞᱮ ᱜᱚᱲᱚᱜᱼᱟ᱾ ᱱᱚᱝᱠᱟᱧ ᱞᱟᱹᱭ ᱠᱮᱜᱼᱟ ᱥᱮ ᱵᱟᱝ? ᱚᱱᱟ ᱫᱚ ᱯᱚᱨᱮᱢ ᱞᱟᱹᱭ ᱠᱟᱜᱼᱟ, ᱞᱟᱥᱴ ᱨᱮ᱾ ᱦᱳᱭ, ᱢᱩᱪᱟᱹᱫ ᱨᱮᱜᱮ, ᱱᱤᱛᱚᱜ ᱡᱟᱦᱟᱸ ᱞᱮᱠᱟ ᱢᱩᱪᱟᱹᱫ ᱨᱤᱧ ᱨᱚᱲ ᱠᱮᱫᱟ ᱚᱱᱠᱟ᱾ ᱟᱨ ᱛᱟᱯᱚᱨᱮ ᱚᱱᱮ ᱡᱚ ᱪᱮᱫ ᱛᱟᱦᱮᱸ ᱠᱟᱱᱟ? ᱦᱚᱸ, ᱡᱟᱦᱟᱱᱟᱜ ᱵᱤᱱ ᱢᱮᱱᱮᱫ ᱯᱷᱳᱱ, ᱡᱮ ᱢᱟᱹᱡᱷᱤ ᱵᱟᱵᱟ ᱵᱤᱱ ᱯᱷᱳᱱᱟᱫ ᱛᱟᱦᱮᱸᱫ, ᱚᱱᱟ ᱫᱚ ᱪᱮᱫ ᱞᱮᱠᱟ ᱠᱟᱛᱮ ᱵᱤᱱ ᱯᱷᱳᱱ ᱞᱮᱜᱼᱟ, ᱠᱟᱹᱴᱤᱡ ᱞᱟᱹᱭ ᱥᱚᱫᱚᱨ ᱵᱤᱱ᱾ ᱟᱪᱪᱷᱟ, ᱚᱱᱟ ᱟᱹᱵᱤᱱ ᱛᱷᱤᱨᱚᱜ ᱵᱤᱱ, ᱵᱟᱱᱟ ᱦᱚᱲ ᱛᱷᱤᱨᱚᱜ ᱵᱤᱱ᱾ ᱦᱟᱯᱮ, ᱵᱟᱭ ᱢᱩᱪᱟᱹᱫ ᱵᱟᱝ, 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 ᱵᱟᱝ᱾ ᱢᱩᱪᱟᱹᱫ ᱦᱩᱭᱩᱜᱼᱟ, ᱢᱩᱪᱟᱹᱫ ᱦᱩᱭᱩᱜᱼᱟ᱾ ᱫᱚᱨᱵᱟᱨ ᱢᱟ ᱵᱟᱵᱚᱱ ᱫᱚᱨᱵᱟᱨ ᱠᱟᱱ ᱫᱚ ᱟᱵᱚ ᱢᱟ᱾ ᱠᱩᱠᱞᱤ ᱫᱚᱦᱚᱭᱟ ᱵᱚ, ᱠᱩᱠᱞᱤ ᱫᱚᱦᱚᱭᱟ᱾ ᱵᱟᱝᱟ, ᱱᱚᱣᱟ ᱢᱤᱫᱴᱟᱝ ᱡᱤᱱᱤᱥ ᱟᱹᱞᱤᱧ ᱧᱮᱞᱮ ᱥᱮ᱾ ᱦᱚᱸ, ᱢᱟ ᱛᱚᱵᱮ ᱞᱟᱹᱭ᱾ ᱟᱪᱪᱷᱟ, ᱢᱟᱹᱡᱷᱤ ᱵᱟᱵᱟ ᱪᱮᱫ ᱞᱮᱠᱟ ᱵᱤᱱ ᱢᱮᱛᱟ ᱠᱚ ᱛᱟᱦᱮᱸᱫ ᱡᱮ ᱠᱮᱱᱥᱮᱞ ᱠᱟᱛᱷᱟ ᱫᱚ? ᱟᱹᱥᱟᱹᱢᱤ ᱵᱟᱭ ᱛᱟᱦᱮᱱ ᱠᱷᱟᱱ᱾ ᱟᱹᱥᱟᱹᱢᱤ ᱵᱟᱭ ᱛᱟᱦᱮᱱ ᱠᱷᱟᱱ ᱟᱵᱚ ᱪᱮᱫ ᱱᱚᱰᱮ? ᱤᱧ ᱦᱟᱸᱰᱮᱱᱤᱡ ᱢᱟᱹᱡᱷᱤ ᱵᱟᱵᱟ ᱯᱷᱳᱱᱟᱫ ᱫᱮᱭᱟᱹᱧ, ᱢᱮᱛᱟᱭ ᱠᱟᱹᱱᱟᱹᱧ, ᱢᱟᱹᱡᱷᱤ ᱵᱟᱵᱟ᱾ ᱛᱤᱱᱟᱹᱜ ᱜᱟᱱ ᱴᱟᱭᱤᱢ? ᱢᱟᱱᱮ ᱟᱹᱵᱤᱱ 13 ᱛᱟᱹᱨᱤᱠᱷ ᱤᱧ ᱵᱤᱱ ᱠᱚᱞ ᱟᱹᱫᱤᱧ ᱛᱟᱦᱮᱸᱫ᱾ ᱦᱮᱸ᱾ ᱴᱟᱭᱤᱢ ᱦᱩᱭᱩᱜᱼᱟ 7ᱴᱟ ᱛᱤᱱᱟᱹᱜ ᱜᱟᱱ ᱪᱚ, ᱦᱮᱸ? ᱦᱳᱭ, ᱚᱱᱟ ᱟᱹᱵᱤᱱ ᱡᱮᱛᱮ ᱵᱮᱲᱮᱧ ᱯᱷᱳᱱᱟᱫ ᱵᱤᱱᱟ, ᱟᱹᱵᱤᱱᱤᱧ ᱢᱮᱛᱟᱵᱤᱱ ᱠᱟᱱᱟ, ᱢᱟᱹᱡᱷᱤ ᱵᱟᱵᱟ ᱥᱟᱞᱟᱜ ᱨᱚᱯᱚᱲ ᱦᱚᱪᱚᱧ ᱵᱤᱱ᱾ ᱴᱷᱤᱠ᱾ ᱟᱫᱚ ᱟᱹᱵᱤᱱ ᱪᱮᱫ ᱵᱤᱱ ᱢᱮᱱ ᱠᱮᱜᱼᱟ? ᱵᱟᱝᱟ, ᱟᱹᱞᱤᱧ ᱫᱚ ᱨᱩᱢ ᱨᱮ ᱢᱮᱱᱟᱜ ᱞᱤᱧᱟ ᱵᱤᱱ ᱢᱮᱛᱟᱫ ᱞᱤᱧᱟ᱾ ᱦᱳᱭ, ᱨᱩᱢ ᱨᱮ ᱢᱮᱱᱟᱜ ᱞᱤᱧᱟ᱾ ᱟᱨᱦᱚᱸ ᱟᱹᱵᱤᱱ ᱪᱮᱫ ᱵᱤᱱ ᱢᱮᱱ ᱠᱮᱜᱼᱟ? ᱵᱟᱝᱟ, ᱟᱹᱞᱤᱧ ᱫᱚ ᱨᱟᱱ ᱟᱹᱜᱩ ᱞᱤᱧ ᱪᱟᱞᱟᱜ ᱠᱟᱱᱟ᱾ ᱥᱟᱸᱜᱮ ᱥᱟᱸᱜᱮ ᱱᱟᱦᱟᱜ, ᱢᱟᱱᱮ ᱥᱟᱸᱜᱮ ᱥᱟᱝ ᱫᱚ ᱵᱟᱝᱟ, ᱢᱮᱱ ᱠᱮᱜᱼᱟ ᱞᱤᱧ ᱱᱤᱛᱚᱜ ᱫᱚ ᱨᱩᱢ ᱨᱮ ᱢᱮᱱᱟᱭ, ᱤᱧ ᱫᱟᱫᱟᱭ ᱨᱩᱣᱟᱹᱜ ᱠᱟᱱᱟ᱾ ᱦᱳᱭ, ᱚᱱᱠᱟ ᱜᱮ᱾ ᱦᱳᱭ, ᱢᱮᱱᱟᱭ, ᱤᱧ ᱫᱟᱫᱟᱭ ᱨᱩᱣᱟᱹᱜ ᱠᱟᱱᱟ᱾ ᱴᱷᱤᱠ ᱜᱮᱭᱟ, ᱤᱧ ᱚᱱᱠᱟ ᱜᱮ ᱟᱨᱦᱚᱸ ᱯᱟᱱᱛᱮ ᱠᱮᱜᱼᱟᱹᱧ ᱮᱴᱟᱜ ᱠᱚᱨᱮ ᱱᱚᱢᱵᱚᱨ᱾ ᱤᱱᱟᱹ ᱟᱢ ᱯᱚᱨᱮ ᱯᱚᱨᱮ ᱯᱟᱞᱮ 3 ᱢᱤᱱᱤᱴ ᱜᱟᱱ ᱯᱚᱨᱮ ᱜᱮ ᱤᱧ ᱢᱟᱹᱡᱷᱤ ᱵᱟᱵᱟᱧ ᱯᱷᱳᱱᱟᱫ ᱫᱮᱭᱟ᱾ ᱯᱷᱳᱱᱟᱫ ᱫᱮᱭᱟᱹᱧ, ᱢᱮᱛᱟᱭ ᱠᱟᱹᱱᱟᱹᱧ, ᱢᱟᱹᱡᱷᱤ ᱵᱟᱵᱟ ᱡᱚᱦᱟᱨ ᱜᱮ᱾ ᱢᱮᱛᱟᱭ ᱠᱟᱹᱱᱟᱹᱧ, ᱱᱚᱣᱟ ᱡᱮ 14 ᱛᱟᱹᱨᱤᱠᱷ ᱜᱮ ᱫᱩᱯᱲᱩᱵ ᱛᱟᱦᱮᱸ ᱠᱟᱱᱟ, ᱢᱮᱛᱟᱭ ᱠᱟᱹᱱᱟᱹᱧ, ᱱᱚᱣᱟ ᱫᱚ ᱠᱮᱱᱥᱮᱞ ᱟᱠᱟᱫ ᱞᱤᱧ ᱢᱮᱱᱛᱮ ᱚᱸᱰᱮᱱᱤᱡ ᱟᱹᱥᱟᱹᱢᱤ ᱞᱟᱹᱭᱟᱭ ᱵᱤᱱ᱾ ᱵᱟᱠᱷᱟᱱ ᱠᱩᱞᱤ ᱫᱟᱲᱮᱭᱟᱭᱟ ᱵᱤᱱ᱾ ᱦᱳᱭ, ᱚᱱᱠᱟ ᱟᱹᱞᱤᱧ ᱞᱤᱧ ᱢᱮᱛᱟᱫ ᱫᱮᱭᱟ᱾ ᱟᱫᱚᱭ ᱢᱮᱛᱟᱫ ᱞᱤᱧᱟ, ᱦᱚᱸ ᱛᱚᱵᱮ ᱞᱤᱧ ᱞᱟᱹᱭ ᱨᱩᱣᱟᱹᱲ ᱟᱠᱚ ᱠᱟᱱᱟ᱾ ᱵᱩᱡᱷᱟᱹᱣ ᱥᱮ? ᱤᱱᱟᱹ ᱜᱮᱛᱚ᱾ ᱛᱟᱯᱚᱨᱮ ᱚᱱᱮ ᱠᱮᱱᱥᱮᱞ ᱠᱟᱛᱮ ᱢᱟᱹᱡᱷᱤ ᱵᱟᱵᱟ ᱪᱮᱫ ᱮ ᱞᱟᱹᱭ ᱨᱩᱣᱟᱹᱲᱟᱫ ᱵᱤᱱᱟ? ᱵᱟᱭ ᱞᱟᱹᱭ ᱨᱩᱣᱟᱹᱲ ᱠᱟᱜ ᱞᱤᱧᱟ᱾ ᱞᱟᱹᱭ ᱠᱟᱜ ᱪᱮ ᱦᱚᱸ ᱯᱩᱨᱟᱹ ᱵᱚᱱ ᱠᱮᱱᱥᱮᱞᱟ ᱢᱮᱱᱛᱮ᱾ ᱟᱹᱞᱤᱧ ᱢᱟ ᱵᱟᱹᱞᱤᱧ ᱨᱚᱯᱚᱲ ᱟᱠᱟᱱ ᱚᱱᱟ ᱯᱚᱨᱮ ᱢᱟ᱾ ᱟᱪᱪᱷᱟ, ᱚᱱᱟ ᱯᱚᱨᱮ ᱵᱟᱹᱵᱤᱱ ᱨᱚᱯᱚᱲ ᱟᱠᱟᱱᱟ, ᱪᱮᱫ ᱞᱮᱠᱟ ᱨᱮᱵᱤᱱ ᱠᱚᱱᱯᱷᱟᱨᱢ ᱮᱱᱟ ᱡᱮ ᱱᱚᱣᱟ ᱫᱚ ᱠᱮᱱᱥᱮᱞ ᱟᱠᱟᱱᱟ ᱢᱮᱱᱛᱮ? ᱟᱹᱞᱤᱧ ᱜᱮᱞᱤᱧ ᱞᱟᱹᱭ ᱟᱠᱟᱫ ᱱᱩᱭ᱾ ᱟᱪᱪᱷᱟ, ᱟᱵᱚ ᱫᱚ ᱱᱤᱛᱚᱜ ᱵᱚᱱ ᱨᱚᱯᱚᱲ ᱠᱟᱱᱟ, ᱟᱢ ᱟᱨ ᱤᱧ ᱛᱮ ᱠᱟᱛᱷᱟ ᱞᱟᱝ ᱪᱷᱤᱸᱰᱟᱹᱣ ᱫᱟᱲᱮᱭᱟᱜᱼᱟ᱾ ᱟᱪᱪᱷᱟ, ᱟᱯᱮ ᱫᱚ ᱵᱩᱡᱷᱟᱹᱣ ᱠᱟᱱ ᱜᱮᱭᱟ? ᱟᱢ ᱟᱨ ᱦᱟᱯᱮ, ᱦᱟᱯᱮ, ᱛᱷᱤᱨ ᱧᱚᱜ ᱞᱮᱢ᱾ ᱚᱱᱟ ᱠᱟᱛᱷᱟ ᱜᱤᱧ ᱢᱮᱛᱟ ᱠᱚ ᱠᱟᱱᱟ᱾ ᱵᱚᱭᱦᱟ, ᱡᱚᱛᱚ ᱦᱚᱲ ᱠᱟᱹᱴᱤᱡ ᱛᱷᱤᱨ ᱧᱚᱜᱚᱜ ᱯᱮ, ᱠᱟᱹᱴᱤᱡ ᱱᱤᱨᱚᱲ ᱢᱚᱱᱮᱛᱮ ᱠᱟᱹᱴᱤᱡ ᱫᱷᱮᱭᱟᱱ ᱫᱷᱟᱨᱟ ᱟᱸᱡᱚᱢ ᱯᱮ ᱛᱟᱵᱚ, ᱪᱮᱫ ᱤᱧ ᱢᱮᱱᱮᱫᱼᱟ᱾ ᱯᱷᱚᱥᱚᱞ ᱦᱩᱭᱱᱟ ᱢᱤᱫᱴᱟᱝ ᱡᱤᱱᱤᱥ, ᱤᱱᱟᱹ ᱦᱤᱞᱳᱜ ᱠᱷᱚᱱᱟᱜ, ᱮᱦᱚᱵ ᱠᱷᱚᱱ ᱦᱟᱸᱜ ᱫᱟᱭ ᱢᱩᱫᱟᱹᱭ ᱦᱟᱛᱟᱣ ᱦᱩᱭᱩᱜ ᱜᱮᱭᱟ ᱩᱯᱟᱹ ᱯᱟᱥᱴᱟ ᱠᱷᱚᱱ᱾ ᱵᱤᱥᱛᱤ ᱫᱚ ᱦᱟᱸᱜ ᱠᱟᱛᱷᱟᱜᱼᱟ ᱠᱩᱲᱤ ᱟᱨ ᱠᱚᱲᱟ ᱦᱟᱸᱜ᱾ ᱮᱢ ᱚᱰᱚᱠ ᱵᱟᱝᱠᱤᱱ ᱧᱟᱯᱟᱢ, ᱪᱮ ᱵᱟᱝᱟ? ᱦᱩᱭᱱᱟ ᱞᱚᱵᱚ ᱦᱚᱲᱡᱟ, ᱵᱟᱠᱷᱟᱱ ᱱᱚᱛᱮ ᱵᱟᱹᱦᱩ᱾ ᱱᱩᱠᱤᱱ ᱢᱟᱲᱟᱝ ᱦᱟᱸᱜ ᱠᱚ ᱠᱩᱞᱤ ᱠᱤᱱᱟ, ᱜᱚᱴᱟ ᱜᱩᱴᱤ ᱠᱚ ᱠᱩᱞᱤ ᱠᱤᱱᱟ᱾ ᱢᱚᱛᱟᱢᱚᱛᱚ A to Z, ᱡᱟᱦᱟᱸ ᱞᱮᱠᱟ ᱥᱳᱥᱟᱞ ᱢᱤᱰᱤᱭᱟ ᱠᱚᱨᱮ ᱠᱚ ᱟᱲᱟᱜ, ᱩᱱᱟᱹᱜ ᱫᱤᱱ ᱠᱷᱚᱱ ᱥᱟᱹᱨᱤ ᱪᱮ ᱥᱚᱛᱚ ᱪᱮᱫ ᱠᱚ, ᱡᱚᱛᱚᱣᱟᱜ ᱱᱟᱦᱟᱜ ᱠᱚ ᱠᱩᱞᱤ, ᱟᱨ ᱟᱵᱚ ᱠᱚᱜᱮ ᱱᱟᱦᱟᱜ ᱠᱚ ᱠᱩᱞᱤ ᱠᱤᱱᱟ᱾ ᱚᱸᱰᱮ ᱠᱷᱚᱱ ᱢᱟ ᱵᱤᱪᱟᱹᱨ ᱟᱹᱪᱩᱨᱟᱱ, ᱟᱹᱠᱤᱱ ᱞᱟᱥᱴ ᱨᱮᱵᱚ ᱯᱚᱲᱟ ᱯᱚᱲᱚ ᱛᱮᱱᱟᱜ ᱵᱚ ᱞᱟᱹᱭ ᱟᱹᱠᱤᱱᱟ, ᱪᱮ ᱵᱟᱝᱟ? ᱤᱱᱟᱹ ᱦᱤᱞᱳᱜ ᱱᱟᱦᱟᱜ ᱯᱷᱚᱲᱚ ᱫᱚ ᱧᱟᱢᱚᱜᱼᱟ᱾ ᱱᱤᱛᱚᱝ ᱡᱚ ᱟᱛᱨᱟ ᱟᱛᱨᱟ ᱠᱟᱛᱷᱟᱜ ᱠᱟᱱᱟ ᱵᱚ, ᱱᱚᱣᱟ ᱫᱚ ᱱᱟᱦᱟᱜ ᱯᱷᱚᱲᱟ ᱯᱷᱚᱲᱚ ᱫᱚ ᱵᱟᱹᱱᱩᱜ ᱟᱱᱟ, ᱵᱮᱠᱟᱨ ᱜᱚᱥᱟ ᱜᱚᱥᱟ ᱛᱮ ᱴᱟᱭᱤᱢ ᱞᱚᱥᱚᱜ᱾ ᱪᱮᱫ ᱦᱚᱸ ᱵᱟᱝ᱾ ᱪᱮᱫ ᱢᱮᱱᱟᱜᱼᱟ? ᱡᱮᱛᱮ ᱵᱮᱲᱮ ᱠᱩᱲᱤ ᱢᱮᱱᱟ ᱤᱧ ᱫᱚᱧ ᱵᱟᱝᱟ᱾ ᱡᱮ ᱟᱹᱠᱤᱱ ᱱᱩᱭ ᱴᱷᱮᱱ ᱠᱤᱱ ᱯᱷᱳᱱ ᱠᱮᱜᱼᱟ, ᱱᱩᱭ ᱠᱚᱱᱯᱷᱟᱨᱢᱮᱥᱚᱱ ᱵᱟᱭ ᱮᱢ ᱠᱟᱜᱼᱟ᱾ ᱴᱷᱤᱠ ᱜᱮᱭᱟ, ᱟᱨ ᱟᱞᱮ ᱪᱮᱫ ᱞᱮ ᱞᱟᱹᱭ ᱠᱮᱜᱼᱟ, 13 ᱛᱟᱹᱨᱤᱠᱷ 11ᱴᱟ ᱥᱚᱢᱚᱭ ᱠᱤ 9:30ᱴᱟ ᱠᱤ 10ᱴᱟ ᱠᱷᱚᱱ 11ᱴᱟ ᱵᱷᱤᱛᱨᱤ ᱨᱮ ᱪᱮᱫ ᱠᱤᱱ ᱨᱚᱯᱚᱲ ᱠᱟᱱ ᱛᱟᱦᱮᱸᱫ, ᱤᱧ ᱟᱸᱡᱚᱢ ᱟᱠᱟᱫᱼᱟ᱾ ᱛᱚ ᱢᱟᱹᱡᱷᱤ ᱵᱟᱵᱟ ᱥᱟᱞᱟᱜ ᱠᱤᱱ ᱨᱚᱯᱚᱲᱮᱱᱟ᱾ ᱛᱚ ᱚᱱᱟ ᱠᱮᱱᱥᱮᱞ, ᱟᱞᱮ ᱯᱟᱥᱴᱟ ᱞᱮ ᱢᱮᱱ ᱠᱮᱜᱼᱟ ᱡᱮ ᱟᱞᱮ ᱜᱟᱹᱰᱤ ᱠᱚᱞᱮ ᱵᱩᱠ ᱴᱷᱤᱠ ᱟᱠᱟᱫᱼᱟ, ᱮᱰᱵᱷᱟᱱᱥ ᱠᱚᱞᱮ ᱮᱢ ᱴᱷᱤᱠ ᱟᱠᱟᱫᱼᱟ, ᱟᱯᱮ ᱢᱮᱛᱟ ᱟᱠᱚ ᱯᱮ ᱠᱤ ᱱᱚᱣᱟ ᱡᱤᱱᱤᱥ ᱫᱚ ᱠᱚᱱᱴᱤᱱᱤᱭᱩ ᱜᱮᱠᱚ ᱠᱚᱨᱟᱣ ᱢᱟ, ᱟᱨ ᱟᱹᱰᱤ ᱥᱟᱺᱜᱤᱧ ᱠᱷᱚᱱ ᱦᱚᱸ ᱟᱞᱮ ᱯᱮᱲᱟ ᱠᱚᱠᱚ ᱦᱮᱡ ᱴᱷᱤᱠ ᱟᱠᱟᱱᱟ, ᱡᱟᱦᱟᱸᱭ ᱠᱚ ᱱᱟᱦᱟᱜ ᱢᱮᱱᱟᱜ ᱠᱚᱣᱟ᱾ ᱛᱚ ᱱᱩᱠᱤᱱ ᱡᱟᱦᱟᱸᱭ ᱢᱮᱱᱟᱜ ᱠᱤᱱᱟ ᱱᱤᱛᱚᱜ ᱢᱟᱹᱡᱷᱤ, ᱱᱩᱠᱤᱱ ᱦᱚᱸ ᱢᱟᱹᱡᱷᱤ, ᱢᱟᱱᱮ ᱦᱚᱯᱚᱱ ᱦᱟᱸᱜ ᱛᱟᱹᱠᱤᱱ ᱢᱟᱹᱡᱷᱤ᱾ ᱛᱚ ᱚᱱᱟ ᱡᱤᱱᱤᱥ ᱜᱮ ᱦᱚᱞᱟ ᱟᱹᱭᱩᱵ ᱦᱚᱸ ᱤᱧ ᱟᱸᱡᱚᱢ ᱟᱠᱟᱫ ᱡᱮ ᱵᱟᱝᱟ ᱠᱤ ᱦᱩᱭᱩᱜ ᱠᱟᱱ ᱜᱮᱭᱟ ᱚᱱᱠᱟ᱾ ᱛᱚ ᱟᱯᱮ ᱵᱷᱤᱛᱤᱨ ᱨᱮ ᱱᱚᱜᱼᱚᱭ ᱡᱟᱦᱟᱸ ᱢᱟᱹᱡᱷᱤ ᱢᱟᱹᱡᱷᱤ ᱵᱷᱤᱛᱤᱨ ᱨᱮ ᱱᱟᱦᱟᱜ ᱱᱚᱜᱼᱚᱭ ᱡᱮ ᱟᱯᱮ ᱯᱮ ᱢᱤᱥᱴᱮᱠ ᱮᱜᱼᱟ, ᱚᱱᱟ ᱠᱷᱟᱹᱛᱤᱨ ᱡᱮ ᱟᱞᱮ ᱞᱚᱥ ᱞᱮ ᱥᱟᱦᱟᱣᱮᱜᱼᱟ, ᱚᱱᱟ ᱪᱮᱫ ᱞᱮᱠᱟ ᱵᱚᱱ ᱴᱷᱟᱹᱣᱠᱟᱹᱭᱟ? ᱟᱪᱪᱷᱟ ᱴᱷᱤᱠ ᱜᱮᱭᱟ, ᱱᱤᱛᱚᱝ ᱟᱞᱮ ᱞᱮ ᱦᱮᱡ ᱮᱱᱟ, ᱚᱱᱟ ᱜᱮᱞᱮ ᱟᱞᱮ ᱨᱤᱠᱩᱭᱮᱥᱴ ᱞᱮ ᱫᱚᱦᱚᱭᱟ, ᱟᱯᱮ ᱢᱤᱫ ᱫᱷᱟᱣ ᱦᱤᱡᱩᱜ ᱯᱮ, ᱢᱤᱫᱴᱟᱝ ᱵᱮᱥ ᱴᱷᱤᱠ ᱜᱚᱴᱟ ᱠᱟᱛᱮ ᱚᱱᱠᱟ ᱠᱤᱪᱷᱩ, ᱵᱟᱝᱠᱷᱟᱱ ᱫᱚ ᱱᱚᱜᱼᱚᱭ ᱟᱯᱮ ᱢᱟᱹᱡᱷᱤ ᱢᱟᱹᱡᱷᱤ ᱵᱤᱱ ᱨᱚᱯᱚᱲᱮᱱᱟ, ᱟᱞᱮ ᱢᱤᱫᱴᱟᱝ ᱡᱟᱦᱟᱱᱟᱜ ᱟᱹᱥᱟᱹᱢᱤ ᱠᱟᱛᱷᱟᱭ ᱫᱚᱦᱚ ᱠᱮᱜᱼᱟ, ᱚᱱᱟ ᱟᱹᱵᱤᱱ ᱠᱚᱱᱯᱷᱟᱨᱢᱮᱥᱚᱱ, ᱚᱱᱟ ᱠᱮᱱᱥᱮᱞ, ᱱᱚᱜᱼᱚᱭ ᱡᱟᱦᱟᱸ ᱞᱮᱠᱟ ᱠᱮᱱᱥᱮᱞ ᱠᱚᱱᱯᱷᱟᱨᱢᱮᱥᱚᱱ ᱟᱹᱵᱤᱱ ᱵᱤᱱ ᱞᱟᱹᱭᱟᱫ ᱫᱮᱭᱟ, ᱩᱱᱤ ᱪᱮᱫ ᱮ ᱞᱟᱹᱭ ᱨᱩᱣᱟᱹᱲ ᱠᱟᱜᱼᱟ? ᱩᱱᱤ ᱢᱟ ᱟᱥᱟᱢᱤ ᱠᱩᱞᱤᱭᱮᱭᱟ ᱥᱮ ᱠᱤ ᱱᱚᱣᱟ ᱪᱮᱫ ᱯᱮ ᱪᱤᱠᱟᱹᱭᱮᱫᱼᱟ? ᱚᱱᱮ ᱚᱱᱟ ᱦᱩᱭᱱᱟ ᱠᱟᱛᱷᱟ᱾ ᱟᱨᱮ, ᱱᱚᱣᱟ ᱢᱤᱫᱴᱟᱝ ᱡᱤᱱᱤᱥ, ᱱᱚᱣᱟ ᱫᱚ ᱠᱩᱲᱤ ᱠᱚᱲᱟ ᱠᱟᱛᱷᱟ ᱠᱟᱱᱟ᱾ ᱚᱱᱮ ᱚᱱᱟ ᱡᱮ ᱡᱟᱦᱟᱸ ᱡᱮ ᱵᱟᱯᱞᱟ ᱞᱮᱱᱟ, ᱚᱠᱚᱭ ᱚᱠᱚᱭ ᱠᱤᱱ ᱮᱯᱮᱢ ᱞᱮᱱᱟ? ᱦᱳᱭ᱾ ᱢᱟᱹᱡᱷᱤ ᱢᱟᱹᱡᱷᱤ ᱠᱤᱱ ᱮᱯᱮᱢ ᱞᱮᱱᱟ ᱪᱮ, ᱚᱱᱟ ᱫᱚ ᱢᱟᱹᱡᱷᱤ ᱢᱟᱹᱡᱷᱤ ᱠᱤᱱ ᱨᱚᱯᱚᱲ ᱟᱠᱟᱱ ᱛᱟᱦᱮᱸᱫ᱾ ᱱᱚᱣᱟ ᱡᱮ ᱢᱟᱹᱡᱷᱤ ᱢᱟᱹᱡᱷᱤ ᱠᱤᱱ ᱜᱚᱴᱟ ᱟᱠᱟᱫ, ᱢᱟᱹᱡᱷᱤ ᱢᱟᱹᱡᱷᱤ ᱠᱤᱱ ᱛᱚᱯᱟᱜᱟ, ᱢᱟᱹᱡᱷᱤ ᱢᱟᱹᱡᱷᱤ ᱠᱤᱱ ᱡᱚᱲᱟᱣ ᱨᱩᱣᱟᱹᱲᱟ᱾ ᱦᱮᱸ ᱥᱮ ᱵᱟᱝ? ᱛᱚᱯᱟᱜ᱾ ᱟᱪᱪᱷᱟ, ᱚᱸᱰᱮ ᱠᱩᱠᱞᱤᱧ ᱫᱚᱦᱚᱭᱟ, ᱢᱤᱫᱴᱤᱡ ᱢᱟᱹᱡᱷᱤ ᱛᱮ ᱤᱭᱟᱹ ᱫᱟᱲᱮᱭᱟᱜᱼᱟ? ᱢᱤᱫᱴᱟᱝ ᱢᱟᱹᱡᱷᱤ ᱛᱮ ᱵᱟᱭ ᱠᱚᱨᱟᱣ ᱫᱟᱲᱮᱭᱟᱜᱼᱟ᱾ ᱛᱚᱵᱮ ᱠᱷᱟᱱ ᱱᱩᱭ ᱢᱟ ᱵᱟᱭ ᱞᱟᱹᱭ ᱨᱩᱣᱟᱹᱲ ᱟᱠᱟᱫ ᱡᱮ ᱦᱚᱸ ᱠᱮᱱᱥᱮᱞᱚᱜ ᱢᱟ᱾ ᱦᱳᱭ᱾ ᱱᱩᱭ ᱱᱤᱛᱚᱜ ᱠᱩᱞᱤᱭᱮ ᱢᱟ, ᱩᱱᱤ ᱟᱯᱮ ᱢᱟᱹᱡᱷᱤ ᱠᱩᱞᱤ ᱧᱚᱜ ᱯᱮ᱾ ᱱᱚᱣᱟ ᱢᱤᱫᱴᱟᱝ ᱢᱟᱹᱡᱷᱤ ᱜᱮ ᱛᱟᱯᱮ ᱠᱩᱞᱤᱭᱮ ᱯᱮ, ᱟᱨ ᱱᱩᱭ ᱡᱩᱫᱤ ᱠᱮᱱᱥᱮᱞ ᱮ ᱢᱮᱱ ᱠᱮᱭᱟ, ᱮᱱᱟᱝ ᱨᱤᱧ ᱢᱮᱱ ᱠᱮᱭᱟ, ᱤᱧ ᱚᱱᱟ ᱠᱟᱛᱷᱟ ᱢᱮᱱ ᱠᱮᱭᱟ᱾ ᱱᱩᱠᱩ ᱱᱚᱝᱠᱟ ᱠᱚ ᱢᱮᱱ ᱠᱮᱭᱟ, ᱤᱧ ᱫᱩᱧ ᱪᱟᱞᱟᱜ ᱜᱮᱭᱟ, ᱚᱱᱟ ᱢᱟᱹᱡᱷᱤ ᱢᱟᱭ ᱨᱮᱵᱮᱱ ᱞᱮᱱᱟ᱾ ᱦᱳᱭ, ᱦᱳᱭ, ᱟᱯᱮ ᱚᱱᱛᱮ ᱛᱷᱤᱨᱚᱜ ᱯᱮ, ᱤᱧᱟᱹᱜ ᱵᱟᱭ ᱢᱩᱪᱟᱹᱫ ᱟᱠᱟᱱᱟ᱾ ᱛᱟᱯᱚᱨᱮ ᱱᱩᱭ ᱠᱚᱞ ᱵᱤᱫᱟᱹᱞ ᱛᱮ ᱢᱳᱵᱟᱭᱤᱞ ᱥᱩᱭᱤᱪ ᱚᱯᱷ ᱮᱱᱟ᱾ ᱚᱱᱟ ᱠᱟᱛᱷᱟ ᱫᱚ ᱵᱟᱝ ᱠᱟᱱᱟ, ᱢᱟᱹᱡᱷᱤ ᱟᱯᱮ ᱠᱩᱞᱤᱭᱮ ᱯᱮ, ᱚᱱᱟ ᱡᱟᱦᱟᱸ ᱦᱳᱭ ᱛᱚ, ᱦᱳᱭ᱾ ᱚᱱᱟ ᱠᱟᱛᱷᱟ ᱫᱚ ᱦᱟᱯᱮ, ᱟᱹᱞᱤᱧ ᱞᱤᱧ ᱨᱚᱯᱚᱲ ᱠᱟᱱᱟ, ᱚᱱᱟ ᱛᱟᱞᱟᱨᱮ ᱟᱞᱚᱯᱮ ᱨᱚᱲᱟ, ᱮᱱᱟᱝ ᱯᱮ ᱞᱟᱹᱭ ᱟᱠᱟᱫ᱾ ᱛᱚ ᱟᱞᱚᱯᱮ ᱨᱚᱲᱟ᱾ ᱛᱚ ᱩᱱᱤ ᱯᱷᱳᱱ ᱠᱮᱜᱼᱟ, ᱥᱩᱭᱤᱪ ᱚᱯᱷ ᱠᱟᱱᱟ᱾ ᱡᱚ ᱪᱷᱟᱲᱟ ᱟᱹᱵᱤᱱᱟᱜ ᱪᱟᱨᱡᱽ ᱵᱟᱹᱱᱩᱜᱼᱟ, ᱤᱭᱟᱹ ᱵᱟᱹᱱᱩᱜᱼᱟ᱾ ᱛᱚ ᱛᱤᱱ ᱡᱚᱠᱷᱟᱡ ᱵᱟᱭ ᱥᱩᱭᱤᱪ ᱚᱯᱷ ᱞᱮᱱᱟ, ᱟᱹᱞᱤᱧ ᱦᱚᱸᱞᱤᱧ ᱯᱷᱳᱱ ᱟᱠᱟᱫ, ᱢᱟᱹᱡᱷᱤ ᱵᱟᱵᱟ ᱦᱚᱸ ᱠᱚᱞ ᱟᱠᱟᱫ᱾ ᱛᱚ ᱩᱱ ᱡᱚᱠᱷᱟᱡ ᱨᱤᱥᱤᱵᱷ ᱨᱮᱭᱟᱜ ᱵᱟᱝ ᱠᱟᱱᱟ ᱢᱮᱱᱛᱮ ᱠᱟᱨᱚᱱ ᱪᱮᱫ? ᱪᱮᱫᱟᱜ ᱵᱟᱹᱵᱤᱱ ᱨᱤᱥᱤᱵᱷ ᱮᱫ ᱛᱟᱦᱮᱸᱫ? ᱮᱱᱟᱝ ᱨᱮ ᱪᱮᱫ ᱤᱧ ᱞᱟᱹᱭᱟᱫ ᱵᱤᱱᱟ? ᱦᱚᱞᱟ ᱟᱹᱥᱟᱹᱲᱤᱭᱟᱹ ᱵᱚᱸᱜᱟ ᱛᱟᱦᱮᱸ ᱠᱟᱱᱟ, ᱢᱟᱲᱟᱝ ᱦᱤᱞᱳᱜ ᱠᱚᱨᱮᱱᱴ ᱵᱟᱭ ᱛᱟᱦᱮᱸ ᱠᱟᱱᱟ᱾ ᱟᱹᱞᱤᱧ ᱡᱮᱛᱮ ᱵᱮᱲᱮ ᱡᱟᱦᱮᱨ ᱠᱷᱚᱱ ᱞᱤᱧ ᱦᱮᱡ ᱮᱱᱟ, ᱢᱳᱵᱟᱭᱤᱞ ᱞᱤᱧ ᱵᱚᱥᱮ ᱦᱚᱴᱚ ᱠᱟᱜᱼᱟ, ᱟᱹᱞᱤᱧ ᱫᱚ ᱵᱚᱸᱜᱟ ᱴᱷᱟᱶ ᱨᱮᱞᱤᱧ ᱛᱟᱦᱮᱸᱭᱮᱱᱟ᱾ ᱵᱩᱡᱷᱟᱹᱣ ᱥᱮ? ᱟᱨ ᱚᱱᱟ ᱫᱚ ᱵᱷᱩᱞ ᱫᱚ ᱪᱮᱫ? ᱟᱹᱞᱤᱧ ᱫᱚ ᱚᱱᱟ ᱫᱚ ᱟᱹᱞᱤᱧ ᱞᱤᱧ ᱛᱟᱦᱮᱱᱟ, ᱯᱷᱳᱱ ᱡᱩᱫᱤ ᱟᱹᱞᱤᱧ ᱴᱷᱮᱱ ᱛᱟᱦᱮᱱᱟ ᱱᱚᱝᱠᱟ, ᱪᱮᱫᱟᱜ ᱵᱟᱹᱞᱤᱧ ᱨᱤᱥᱤᱵᱷᱟ? ᱟᱨ ᱵᱟᱠᱷᱟᱱ ᱱᱩᱠᱩ ᱦᱚᱲ ᱯᱮ ᱠᱩᱞᱤ ᱫᱟᱲᱮᱭᱟᱠᱚᱣᱟ᱾ ᱚᱱᱟ ᱠᱷᱟᱹᱛᱤᱨ ᱛᱮ ᱦᱚᱯᱚᱱ ᱠᱚ ᱢᱩᱥᱠᱤᱞᱚᱜ ᱠᱟᱱᱟ᱾ ᱟᱨ ᱱᱚᱣᱟ ᱥᱟᱺᱜᱤᱧ ᱡᱤᱱᱤᱥ ᱠᱟᱱᱟ, ᱟᱨ ᱟᱹᱰᱤ ᱜᱟᱱ ᱡᱤᱱᱤᱥ ᱟᱨᱮᱧᱡᱽᱢᱮᱱᱴ ᱠᱟᱛᱮ ᱦᱩᱭᱩᱜ ᱠᱟᱱᱟ ᱪᱮ᱾ ᱦᱳᱭ, ᱟᱠᱚ ᱯᱮᱲᱟ ᱦᱚᱸ ᱥᱟᱺᱜᱤᱧ ᱠᱚᱨᱮ ᱠᱷᱚᱱ ᱦᱮᱡ ᱟᱠᱟᱱᱟ, ᱟᱠᱚ ᱠᱚᱥᱴᱚᱜ ᱠᱟᱱᱟ ᱠᱚ, ᱠᱷᱚᱨᱪᱚ ᱯᱚᱛᱨᱚ, ᱴᱟᱭᱤᱢ ᱟᱨᱦᱚᱸ ᱫᱚᱥᱨᱟ᱾ ᱯᱟᱥᱴᱟ ᱢᱟᱹᱡᱷᱤ ᱟᱹᱣᱨᱤ ᱠᱤᱱ ᱜᱚᱴᱟ ᱨᱮᱜᱮ ᱦᱟᱹᱱᱤ ᱢᱟᱹᱡᱷᱤ ᱛᱟᱹᱠᱤᱱ ᱫᱚ ᱰᱮᱴ ᱫᱚᱠᱤᱱ ᱯᱷᱟᱭᱱᱟᱞ ᱟᱠᱟᱫ ᱜᱮᱭᱟ᱾ ᱢᱟᱱᱟ ᱵᱟᱝᱠᱷᱟᱱ ᱠᱚᱲᱟ ᱯᱟᱥᱴᱟ ᱟᱥᱟᱢᱤ ᱟᱨ ᱠᱩᱲᱤ ᱯᱟᱥᱴᱟ ᱨᱤᱱᱤᱡ ᱟᱥᱟᱢᱤ ᱟᱨ ᱠᱩᱲᱤ ᱯᱟᱥᱴᱟ ᱨᱤᱱᱤᱡ ᱢᱟᱹᱡᱷᱤ ᱵᱟᱵᱟ ᱫᱚ ᱢᱮᱱᱟᱜ ᱜᱮᱭᱟ, ᱠᱤᱱᱛᱩ ᱠᱚᱲᱟ ᱯᱟᱥᱴᱟ ᱨᱤᱱᱤᱡ ᱢᱟᱹᱡᱷᱤ ᱵᱟᱵᱟ ᱫᱚ ᱵᱟᱭ ᱛᱟᱦᱮᱸ ᱠᱟᱱᱟ᱾ ᱠᱤᱱᱛᱩ ᱰᱮᱴ ᱫᱚᱠᱚ ᱯᱷᱟᱭᱱᱟᱞ ᱟᱠᱟᱫ ᱜᱮᱭᱟ ᱮᱱᱨᱮᱦᱚᱸ ᱛᱟᱦᱮᱸᱫ᱾ ᱟᱨ ᱱᱤᱛᱚᱜ ᱦᱟᱹᱱᱤ ᱢᱮᱱᱟ ᱡᱮ ᱟᱹᱞᱤᱧ ᱫᱚ ᱢᱟᱹᱡᱷᱤ ᱵᱟᱵᱟ ᱥᱟᱞᱟᱜ ᱜᱮᱞᱤᱧ ᱠᱚᱱᱯᱷᱟᱨᱢᱟ, ᱩᱱᱤ ᱥᱟᱞᱟᱜ ᱞᱤᱧ ᱠᱚᱱᱯᱷᱟᱨᱢᱟ, ᱩᱱᱤ ᱥᱟᱞᱟᱜ ᱜᱮᱞᱤᱧ ᱛᱚᱯᱟᱜᱟ᱾ ᱚᱱᱟ ᱜᱮ᱾ ᱟᱫᱚ ᱱᱩᱭ ᱵᱟᱝ ᱠᱟᱛᱮ ᱟᱹᱠᱤᱱ ᱪᱮᱫ ᱞᱮᱠᱟ ᱨᱮ ᱰᱮᱴ ᱠᱤᱱ ᱤᱭᱟᱹ ᱫᱟᱲᱮᱭᱟᱜᱼᱟ, ᱢᱟᱱᱮ ᱠᱤᱱ ᱰᱮᱴ ᱠᱤᱱ ᱮᱢ ᱫᱟᱲᱮᱭᱟᱜᱼᱟ ᱢᱤᱫᱴᱟᱝ᱾ ᱟᱞᱮ ᱦᱚᱸ ᱡᱮᱦᱮᱛᱩ ᱥᱳᱥᱟᱞ ᱢᱤᱰᱤᱭᱟ ᱟᱸᱡᱚᱢ ᱧᱟᱢ ᱛᱮᱜᱮ ᱞᱮ ᱦᱮᱡ ᱟᱠᱟᱱᱟ᱾ ᱠᱟᱛᱷᱟ ᱦᱩᱭᱩᱜ ᱠᱟᱱᱟ, ᱟᱯᱮ ᱦᱚᱸ ᱱᱚᱣᱟ ᱥᱳᱥᱟᱞ ᱢᱤᱰᱤᱭᱟ ᱛᱮᱜᱮ ᱯᱮ ᱨᱚᱲ ᱠᱮᱫ ᱠᱷᱟᱱ ᱩᱱᱟᱹᱜ ᱜᱟᱱ ᱠᱚ᱾ ᱟᱞᱮ ᱦᱚᱸᱞᱮ ᱟᱪᱪᱷᱟ᱾ ᱦᱩᱭᱩᱜ ᱠᱟᱱᱟ, ᱟᱠᱚ ᱥᱟᱶᱛᱮ ᱚᱱᱟ ᱦᱚᱸᱞᱮ ᱡᱟᱦᱟᱸ ᱛᱤᱱᱟᱹᱜ ᱠᱚ ᱠᱟᱛᱷᱟ ᱨᱮᱦᱚᱸ ᱮᱸᱰᱮ ᱜᱮ, ᱮᱸᱰᱮ ᱜᱮ᱾ ᱡᱩᱫᱤ ᱵᱟᱠᱚ ᱦᱩᱭ ᱠᱚᱜᱼᱟ ᱥᱮ ᱠᱚᱲᱟ ᱯᱟᱥᱴᱟ ᱨᱮᱱ, ᱮᱱᱠᱷᱟᱱ ᱟᱯᱮ ᱱᱚᱰᱮᱱᱤᱡ ᱢᱟᱹᱡᱷᱤ ᱵᱟᱵᱟ ᱪᱮᱫ ᱮ ᱢᱮᱱ ᱠᱮᱭᱟ? ᱠᱚᱲᱟ ᱯᱟᱥᱴᱟ ᱨᱮᱱ ᱵᱟᱠᱚ ᱦᱮᱡ ᱞᱮᱱᱟ, ᱛᱟᱦᱞᱮ ᱩᱱᱠᱩ ᱫᱚ ᱟᱞᱮᱭᱟᱜ ᱠᱟᱛᱷᱟ ᱨᱮ ᱵᱟᱠᱚ ᱨᱮᱵᱮᱱ᱾ ᱚᱱᱠᱟ ᱠᱮᱭᱟ ᱵᱤᱱ, ᱡᱮᱦᱮᱛᱩ ᱱᱚᱣᱟ ᱥᱳᱥᱟᱞ ᱢᱤᱰᱤᱭᱟ ᱛᱮ ᱟᱹᱵᱤᱱᱟᱜ ᱠᱟᱛᱷᱟ ᱵᱟᱹᱵᱤᱱ ᱨᱟᱠᱟᱵ᱾ ᱟᱨ ᱢᱟᱲᱟᱝ ᱨᱮᱫᱚ ᱫᱤᱥᱚᱢ ᱦᱚᱲ ᱵᱤᱱ ᱞᱟᱹᱭᱟᱫ ᱠᱚᱣᱟ, ᱩᱠᱩ ᱩᱠᱩ ᱛᱮ ᱱᱩᱭ ᱵᱤᱱ ᱢᱟᱱᱟ ᱠᱮᱫᱮᱭᱟ, ᱟᱞᱚ ᱯᱮ ᱦᱤᱡᱩᱜᱼᱟ, ᱵᱟᱭ ᱦᱤᱡᱩᱜᱼᱟ ᱜᱟᱞᱢᱟᱨᱟᱣ᱾ ᱚᱱᱠᱟ ᱞᱮᱠᱟ ᱦᱩᱭᱱᱟ, ᱥᱳᱥᱟᱞ ᱢᱤᱰᱤᱭᱟ ᱛᱮ ᱡᱩᱫᱤ ᱟᱡ ᱮ ᱞᱟᱹᱭ ᱠᱮᱭᱟ, ᱜᱚᱢᱠᱮ, ᱚᱱᱠᱟ ᱜᱮ ᱦᱩᱭᱩᱜ ᱠᱟᱱᱟ᱾ ᱦᱟᱱᱟ ᱡᱮᱴᱟ ᱥᱳᱥᱟᱞ ᱢᱤᱰᱤᱭᱟ ᱛᱮ ᱞᱟᱹᱭ ᱠᱮᱭᱟ, ᱱᱚᱣᱟ ᱪᱮᱫᱟᱜ ᱵᱟᱭ ᱞᱟᱹᱭ ᱫᱟᱲᱮᱭᱟᱜᱼᱟ? ᱱᱚᱣᱟ ᱠᱮᱱᱥᱮᱞ ᱟᱠᱟᱨᱮ ᱡᱟᱦᱟᱸ ᱜᱮ ᱫᱮᱥ ᱫᱤᱥᱚᱢ ᱨᱮ ᱢᱮᱱᱟᱜ ᱯᱮ, ᱱᱚᱣᱟ ᱵᱟᱠᱷᱨᱟ ᱫᱚ ᱟᱞᱚ ᱯᱮ ᱦᱤᱡᱩᱜᱼᱟ᱾ ᱟᱨ ᱚᱱᱟ ᱢᱟ ᱟᱡ ᱦᱚᱸ ᱵᱟᱲᱟᱭ ᱜᱮᱭᱟ, ᱵᱟᱨᱥᱤᱧ ᱢᱟᱲᱟᱝ ᱨᱮᱜᱮ ᱛᱚ ᱠᱚ ᱱᱮᱰᱟ ᱟᱠᱟᱫ ᱦᱚᱞᱟ ᱥᱮᱛᱟᱜ ᱨᱮ ᱞᱟᱹᱭ ᱟᱠᱟᱫ, ᱩᱱᱤ ᱢᱟᱹᱡᱷᱤ ᱢᱟ ᱵᱟᱯᱮ ᱠᱩᱞᱤᱭᱮ ᱠᱟᱱ ᱫᱚ, ᱟᱹᱵᱤᱱ ᱚᱠᱟ ᱞᱮᱠᱟ ᱵᱤᱱ ᱠᱩᱞᱤ ᱠᱟᱱᱟ? ᱩᱱᱤ ᱢᱟᱹᱡᱷᱤ ᱠᱩᱞᱤᱭᱮ ᱵᱤᱱ ᱥᱮ᱾ ᱩᱱᱤ ᱢᱟᱹᱡᱷᱤ ᱫᱚᱞᱤᱧ ᱵᱟᱰᱟᱭ, ᱚᱠᱟ ᱞᱮᱠᱟ ᱞᱟᱹᱭ ᱟᱠᱟᱫ ᱫᱮᱭᱟ᱾ ᱢᱟ ᱢᱟᱹᱡᱷᱤ ᱵᱟᱵᱟ ᱞᱟᱹᱭ ᱟᱪᱪᱷᱟ, ᱧᱮᱞ ᱢᱮ, ᱱᱚᱣᱟ ᱯᱮ ᱱᱮᱰᱟ ᱠᱮᱭᱟ ᱵᱟᱨᱥᱤᱧ ᱜᱟᱱ ᱢᱟᱲᱟᱝ ᱨᱮ᱾ ᱟᱹᱵᱤᱱ ᱢᱟᱹᱡᱷᱤ ᱡᱩᱫᱤ ᱢᱮᱛᱟ ᱵᱤᱱᱟ, ᱚᱸᱰᱮ ᱠᱷᱚᱱ ᱫᱚ ᱛᱮᱦᱮᱧ ᱜᱟᱯᱟ ᱫᱚ ᱢᱟᱹᱡᱷᱤ ᱟᱸᱡᱚᱢᱟ ᱪᱮ ᱵᱟᱝ ᱟᱸᱡᱚᱢᱟ? ᱠᱟᱛᱷᱟ ᱵᱟᱹᱱᱩᱜᱼᱟ, ᱢᱟᱹᱡᱷᱤ ᱢᱟᱹᱡᱷᱤ ᱛᱚᱯᱟᱜ ᱤᱫᱤ ᱛᱮ ᱢᱟᱹᱡᱷᱤ ᱞᱟᱹᱜᱤᱫ ᱚᱠᱟ ᱞᱮᱠᱟ ᱜᱚᱴᱟᱭᱟ ᱴᱷᱟᱹᱣᱠᱟᱹ᱾ ᱟᱸᱡᱚᱢ ᱵᱤᱱ᱾ ᱟᱹᱵᱤᱱ ᱢᱟᱹᱡᱷᱤ ᱵᱤᱱ ᱢᱟᱱᱟᱣ ᱠᱮᱫᱮᱭᱟ ᱪᱮ ᱵᱟᱝ? ᱟᱪᱪᱷᱟ᱾ ᱩᱱᱤ ᱵᱤᱱ ᱢᱟᱱᱟᱣ ᱠᱮᱫ ᱜᱮᱭᱟ, ᱟᱨᱦᱚᱸ ᱱᱚᱝᱠᱟ ᱵᱟᱨ ᱵᱟᱨ ᱡᱩᱫᱤ ᱜᱚᱡᱚᱨ ᱜᱚᱡᱚᱨ ᱚᱱᱟ ᱫᱚ ᱠᱟᱛᱷᱟ ᱫᱚ ᱱᱚᱰᱮ ᱱᱚᱝᱠᱟ ᱠᱟᱱᱟ᱾ ᱢᱟᱹᱡᱷᱤ ᱞᱟᱹᱭ ᱠᱟᱣᱟᱫᱮᱭᱟ, ᱩᱱᱤ ᱦᱚᱸ ᱢᱮᱛᱟ ᱠᱚ ᱠᱟᱱᱟ, ᱢᱟᱱᱮ ᱠᱚ ᱢᱮᱱᱟ, ᱡᱚᱵᱚᱨᱫᱚᱥ ᱥᱮ ᱡᱚᱛᱚ ᱦᱚᱲ ᱠᱟᱹᱴᱤᱡ ᱠᱟᱹᱴᱤᱡ ᱡᱚᱛᱚ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱢᱟᱱᱮ ᱥᱚᱰᱚᱨ ᱞᱮ ᱛᱟᱦᱮᱸ, ᱜᱟᱯᱟ ᱟᱞᱚ ᱯᱮ ᱦᱤᱡᱩᱜᱼᱟ, ᱛᱮᱦᱮᱧ ᱤᱧ ᱯᱷᱳᱱᱟᱢᱟ᱾ ᱟᱢ ᱦᱮᱸᱭᱟᱢ ᱠᱤ? ᱟᱨᱮ, ᱚᱱᱠᱟ ᱫᱚ ᱟᱹᱰᱤ ᱜᱟᱱ ᱡᱟᱭᱜᱟ ᱯᱳᱥᱴᱯᱳᱱ ᱟᱠᱟᱱᱟ᱾ ᱦᱟᱯᱮ ᱱᱟ, ᱧᱮᱞ ᱵᱮ, ᱵᱟᱯᱞᱟ ᱯᱳᱥᱴᱯᱳᱱ ᱟᱠᱟᱱᱟ, ᱡᱟᱦᱟᱱᱟᱜ ᱢᱤᱴᱤᱝ ᱯᱳᱥᱴᱯᱳᱱ ᱟᱠᱟᱱᱟ, ᱯᱳᱥᱴᱯᱳᱱ ᱨᱮᱱᱟᱜ ᱱᱟᱣᱟ ᱠᱟᱛᱷᱟ ᱫᱚ ᱵᱟᱝ ᱠᱟᱱᱟ᱾ ᱟᱹᱵᱤᱱ ᱦᱚᱸ ᱵᱚᱲᱪᱚᱲ ᱵᱤᱱ ᱢᱮᱱᱟ, ᱚᱱᱟ ᱢᱟᱹᱡᱷᱤ ᱟᱠᱷᱲᱟ ᱠᱟᱱᱟ, ᱢᱟᱹᱡᱷᱤ ᱟᱠᱷᱲᱟ ᱞᱮᱠᱟ ᱨᱚᱲ ᱵᱤᱱ᱾ ᱵᱟᱠᱷᱟᱱ ᱫᱚ ᱦᱟᱹᱱᱤ ᱪᱮᱫ ᱞᱮᱠᱟᱭ ᱢᱮᱱ ᱠᱮᱜᱼᱟ, ᱢᱟᱹᱡᱷᱤ ᱵᱮᱜᱚᱨ ᱟᱹᱞᱤᱧ ᱫᱚ ᱢᱟᱹᱡᱷᱤ ᱢᱟᱹᱡᱷᱤ ᱞᱤᱧ ᱩᱯᱨᱩᱢ ᱟᱠᱟᱱᱟ, ᱢᱟᱹᱡᱷᱤ ᱢᱟᱹᱡᱷᱤ ᱞᱤᱧ ᱠᱟᱛᱷᱟ᱾ ᱢᱮᱱᱠᱷᱟᱱ ᱵᱤᱱᱟᱹ ᱢᱟᱹᱡᱷᱤ ᱛᱮ ᱦᱟᱹᱱᱤ ᱮᱠᱞᱟ ᱢᱟᱹᱡᱷᱤ ᱪᱮᱫ ᱞᱮᱠᱟ ᱨᱮ ᱠᱚᱱᱴᱨᱳᱞ? ᱟᱨᱮ, ᱱᱩᱭ ᱢᱟ ᱢᱟᱹᱡᱷᱤ ᱴᱷᱮᱱ ᱜᱮ ᱯᱷᱳᱱ ᱟᱠᱟᱫ ᱫᱚ, ᱪᱮᱫ ᱞᱮᱠᱟ ᱵᱤᱱ ᱵᱩᱡᱷᱟᱹᱣ ᱠᱟᱱᱟ? ᱯᱷᱳᱱ ᱫᱚ ᱞᱟᱹᱭ ᱨᱩᱣᱟᱹᱲ, ᱢᱟᱱᱮ ᱱᱮᱰᱟ ᱠᱚ ᱜᱚᱴᱟ ᱠᱮᱫ ᱫᱚᱨᱠᱟᱨ, ᱚᱱᱟ ᱠᱟᱛᱷᱟᱧ ᱢᱮᱱ᱾ ᱰᱟᱭᱨᱮᱠᱴ ᱩᱱᱟᱹᱜ ᱥᱚᱢᱚᱭ ᱠᱤᱱ ᱢᱮᱛᱟ ᱫᱮᱭᱟ, "ᱟᱪᱪᱷᱟ ᱵᱟᱵᱟ, ᱟᱹᱵᱤᱱ ᱫᱚ ᱦᱟᱸᱰᱮᱱ ᱨᱮᱱ ᱠᱟᱱᱟ ᱵᱤᱱ, ᱩᱱᱤ ᱢᱟᱹᱡᱷᱤ ᱵᱟᱭ ᱢᱮᱱ ᱞᱮᱫ, ᱢᱟᱹᱡᱷᱤ ᱵᱟᱵᱟ ᱥᱟᱵ ᱠᱟᱛᱮ ᱦᱤᱡᱩᱜ ᱵᱤᱱ, ᱚᱱᱟ ᱫᱚ ᱩᱱᱤ ᱢᱟᱹᱡᱷᱤ ᱛᱚᱵᱮ ᱮᱱᱟᱝ ᱠᱚᱱᱯᱷᱟᱨᱢ᱾" ᱟᱵᱮᱱᱟᱜ ᱵᱚᱭᱦᱟ ᱟᱸᱡᱚᱢ ᱵᱤᱱ᱾ ᱚᱱᱟ ᱫᱚ ᱩᱱᱤ ᱡᱚ ᱢᱟᱹᱡᱷᱤ ᱦᱩᱱᱟᱹᱝ ᱩᱱᱤ ᱢᱮᱱᱟ ᱪᱮᱫ ᱞᱮᱠᱟ ᱵᱤᱱ ᱯᱚᱥᱯᱚᱱ ᱠᱮᱫ, ᱩᱱᱤ ᱢᱟᱹᱡᱷᱤ ᱢᱮᱱ ᱨᱮᱱᱟᱜ ᱠᱟᱛᱷᱟ ᱠᱟᱱᱟ᱾ ᱟᱹᱵᱤᱱ ᱨᱮᱱᱟᱜ ᱢᱮᱱ ᱨᱮᱱᱟᱜ ᱠᱟᱛᱷᱟ ᱫᱚ ᱵᱟᱝ᱾ ᱟᱹᱵᱤᱱ ᱦᱩᱱᱟᱹᱝ ᱟᱹᱥᱟᱹᱢᱤ ᱠᱟᱱᱟ ᱵᱤᱱ, ᱟᱹᱞᱤᱧ ᱦᱩᱱᱟᱹᱝ ᱢᱟᱹᱡᱷᱤ ᱟᱹᱵᱤᱱ ᱮᱴᱟᱜ ᱥᱮᱫ ᱵᱤᱱ ᱢᱮᱱᱮᱫᱼᱟ ᱪᱮ? ᱟᱫᱚ ᱮᱴᱟᱜ ᱥᱮᱫ ᱫᱚ ᱵᱟᱝ, ᱟᱸᱡᱚᱢ ᱢᱮ᱾ ᱟᱨ ᱱᱩᱭ ᱢᱟᱹᱡᱷᱤ ᱡᱩᱫᱤ ᱱᱤᱛᱚᱜ ᱮ ᱵᱟᱝᱟ, ᱟᱹᱵᱤᱱ ᱪᱮᱫ ᱵᱤᱱ ᱪᱮᱠᱟᱭᱟ ᱢᱟᱥᱮ? ᱱᱩᱭ ᱢᱟᱹᱡᱷᱤ ᱡᱩᱫᱤ ᱱᱤᱛᱚᱜ ᱮ ᱵᱟᱝᱟ, ᱟᱹᱵᱤᱱ ᱚᱠᱚᱭ ᱤᱫᱤ ᱠᱟᱛᱮ ᱱᱚᱰᱮ ᱵᱤᱱ ᱠᱟᱛᱷᱟᱜᱼᱟ? ᱠᱟᱛᱷᱟ ᱫᱚ ᱦᱩᱭᱩᱜ ᱠᱟᱱᱟ, ᱮᱱᱟᱝ ᱨᱮ ᱞᱟᱹᱭ ᱠᱮᱫ ᱥᱳᱥᱟᱞ ᱢᱤᱰᱤᱭᱟ ᱨᱮᱞᱮ ᱧᱮᱞ ᱟᱠᱟᱫᱼᱟ, ᱱᱤᱱ ᱦᱤᱞᱳᱜ ᱜᱟᱞᱢᱟᱨᱟᱣ ᱦᱩᱭᱩᱜᱼᱟ᱾ ᱠᱟᱛᱷᱟ ᱫᱚ ᱦᱩᱭᱩᱜ ᱠᱟᱱᱟ, ᱵᱚᱭᱦᱟ, ᱟᱹᱵᱤᱱ ᱢᱟᱹᱡᱷᱤ ᱵᱟᱵᱟ ᱦᱚᱸ ᱥᱳᱥᱟᱞ ᱢᱤᱰᱤᱭᱟ ᱢᱟᱫᱽᱫᱷᱚᱢ ᱛᱮ ᱟᱫᱚ ᱢᱟᱹᱡᱷᱤ ᱵᱟᱵᱟ ᱪᱮᱫᱟᱜ ᱵᱤᱱ ᱯᱚᱥᱯᱚᱱ ᱠᱮᱫ, ᱩᱱᱤ ᱦᱚᱸᱵᱤᱱ ᱤᱭᱟᱹ ᱫᱟᱲᱮᱭᱟᱜᱼᱟ᱾ ᱟᱢ ᱵᱟᱵᱟᱭ ᱪᱟᱹᱞᱩ ᱟᱠᱟᱫ ᱱᱚᱰᱮ ᱫᱚ, ᱦᱮᱸ? ᱟᱢ ᱵᱟᱵᱟᱭ ᱪᱟᱹᱞᱩ ᱟᱠᱟᱫ, ᱟᱢ ᱵᱟᱵᱟ ᱦᱚᱸᱭ ᱪᱟᱹᱞᱩ ᱟᱠᱟᱫ ᱥᱳᱥᱟᱞ ᱢᱤᱰᱤᱭᱟ ᱨᱮ᱾ ᱱᱚᱝᱠᱟ ᱞᱟᱹᱭ ᱟᱠᱟᱫ ᱠᱤ ᱞᱟᱥᱴ ᱡᱩᱱ ᱢᱟᱥ ᱨᱚᱡᱚ ᱨᱮ ᱱᱟᱦᱟᱜ, ᱱᱤᱭᱟᱹ ᱨᱚᱡᱚ ᱨᱮᱜᱮ ᱱᱟᱦᱟᱜ ᱠᱩᱲᱤ ᱚᱲᱟᱜ ᱠᱷᱚᱱ ᱫᱚ ᱟᱹᱵᱤᱱ ᱫᱚᱠᱚ ᱞᱟᱹᱭ ᱟᱠᱟᱫ ᱵᱮᱱᱟ ᱥᱮ? ᱡᱮ ᱱᱚᱝᱠᱟ ᱱᱚᱝᱠᱟ ᱱᱤᱭᱟᱹ ᱢᱟᱥ, ᱱᱤᱭᱟᱹ ᱡᱟᱦᱟᱸ ᱡᱩᱱ ᱯᱟᱨᱚᱢᱮᱱ, ᱩᱱ ᱡᱚᱠᱷᱟᱜ ᱜᱮᱠᱚ ᱞᱟᱹᱭ ᱟᱠᱟᱫᱼᱟ ᱛᱚ, ᱵᱟᱝᱟ ᱱᱚᱣᱟ ᱱᱚᱣᱟ ᱡᱤᱱᱤᱥ ᱵᱚᱱ ᱫᱩᱲᱩᱵ ᱠᱟᱛᱮ ᱵᱚᱱ ᱪᱷᱤᱸᱰᱟᱹᱣᱟ᱾ ᱥᱮ ᱛᱤᱥ ᱠᱚ ᱞᱟᱹᱭ ᱟᱠᱟᱫ ᱵᱮᱱᱟ? ᱠᱩᱲᱤ ᱚᱲᱟᱜ ᱠᱷᱚᱱ ᱥᱮᱱ ᱠᱟᱛᱮ ᱟᱹᱵᱤᱱ ᱴᱷᱮᱱ ᱠᱚ ᱞᱟᱹᱭ ᱞᱮᱫ ᱫᱚ ᱡᱮ ᱱᱚᱝᱠᱟ ᱯᱨᱚᱵᱞᱮᱢ ᱥᱮᱱᱚᱜ ᱠᱟᱱᱟ, ᱱᱚᱣᱟ ᱵᱚᱱ ᱪᱷᱤᱸᱰᱟᱹᱣᱟ ᱠᱤ ᱫᱩᱲᱩᱵ ᱟᱵᱚᱱ, ᱡᱟᱦᱟᱱᱟᱜ ᱵᱚᱱ ᱢᱤᱫᱴᱟᱝ ᱵᱚᱱ ᱯᱷᱚᱭᱥᱟᱞᱟᱭᱟ᱾ ᱦᱳᱭ, ᱱᱚᱣᱟ ᱨᱚᱡᱚ ᱢᱟᱥ, ᱨᱚᱡᱚ ᱢᱟᱥ ᱵᱟᱝ, ᱦᱟᱱᱟ ᱢᱟᱲᱟᱝ ᱢᱟᱥ᱾ ᱢᱟᱲᱟᱝ, ᱨᱚᱡᱚ ᱢᱟᱲᱟᱝ ᱢᱟᱥ᱾ ᱦᱳᱭ᱾ ᱦᱳᱭ, ᱡᱤᱱᱤᱥ ᱱᱚᱝᱠᱟᱜ ᱠᱟᱱᱟ ᱥᱮ ᱱᱤᱛᱚᱝ ᱚᱱᱮ ᱡᱟᱦᱟᱱᱟᱜ ᱟᱹᱵᱤᱱ ᱨᱮᱠᱚᱨᱰᱤᱝ ᱤᱱᱯᱷᱚᱨᱢᱮᱥᱚᱱ ᱵᱤᱱ ᱮᱢᱟ ᱫᱮᱭᱟ, ᱟᱠᱚ ᱥᱮᱫ ᱨᱚᱡᱚ ᱵᱟᱭ ᱦᱩᱭᱩᱜ ᱠᱟᱱᱟ᱾ ᱮᱱᱠᱷᱟᱱ ᱦᱚᱲ ᱫᱚ ᱪᱮᱫ ᱠᱚ ᱵᱩᱡᱷᱟᱹᱣ ᱮᱱᱟ? ᱦᱟᱯᱮ, ᱦᱟᱯᱮ, ᱦᱟᱯᱮ᱾ ᱦᱚᱲ ᱫᱚ ᱪᱮᱫ ᱠᱚ ᱵᱩᱡᱷᱟᱹᱣ ᱮᱱᱟ? ᱱᱩᱠᱩ ᱫᱚ ᱟᱹᱰᱤ ᱥᱮᱫᱟᱭ ᱨᱮ ᱞᱚᱵᱚ ᱛᱟᱠᱚ ᱚᱲᱟᱜ ᱨᱮᱫᱚ ᱠᱷᱚᱵᱚᱨ ᱠᱚ ᱵᱷᱮᱡᱟ ᱟᱠᱟᱫᱼᱟ, ᱭᱟ ᱢᱟᱹᱡᱷᱤ ᱵᱟᱵᱟ ᱠᱚᱠᱚ ᱵᱷᱮᱡᱟ ᱟᱠᱟᱫᱼᱟ, ᱟᱠᱚ ᱤᱱᱴᱟᱨᱮᱥᱴᱮᱰ ᱵᱟᱹᱱᱩᱜ ᱠᱚᱣᱟ᱾ ᱟᱨ ᱛᱮᱦᱮᱧ ᱦᱚᱸ ᱫᱷᱚᱨᱚ ᱟᱞᱮ ᱵᱟᱞᱮ ᱦᱮᱡ ᱠᱚᱜᱼᱟ ᱥᱮ, ᱮᱱᱠᱷᱟᱱ ᱫᱚ ᱱᱚᱣᱟ ᱜᱮ ᱦᱚᱲ ᱠᱚ ᱨᱚᱲ ᱠᱮᱭᱟ ᱡᱮ ᱵᱟᱝᱟ ᱩᱱᱠᱩᱣᱟᱜ ᱵᱷᱩᱞ ᱢᱮᱱᱟᱜᱼᱟ, ᱚᱱᱟ ᱠᱷᱟᱹᱛᱤᱨ ᱵᱟᱠᱚ ᱦᱤᱡᱩᱜ ᱠᱟᱱᱟ᱾ ᱚᱱᱟ ᱠᱷᱟᱹᱛᱤᱨ ᱟᱞᱮ ᱞᱮ ᱢᱮᱱ ᱠᱮᱫᱟ ᱡᱟᱦᱟᱸ ᱜᱮ ᱦᱩᱭᱮᱱ ᱛᱟᱺᱜᱤᱭᱮᱭᱟ ᱵᱚᱱ, ᱢᱟᱹᱡᱷᱤ ᱦᱤᱡᱩᱜᱼᱟ, ᱛᱟᱨᱯᱚᱨᱮ ᱞᱮ ᱥᱮᱱᱚᱜᱼᱟ᱾ ᱱᱚᱣᱟ ᱠᱚ ᱟᱹᱰᱤ ᱜᱟᱱ ᱡᱤᱱᱤᱥ ᱢᱤᱥᱴᱮᱠ ᱠᱟᱱᱟ, ᱡᱟᱦᱟᱸ ᱫᱚ ᱤᱧᱟᱹᱜ ᱤᱢᱮᱡᱽ ᱪᱮᱛᱟᱱ ᱨᱮᱦᱚᱸ ᱤᱯᱷᱮᱠᱴ ᱯᱟᱲᱟᱜᱼᱟ᱾ ᱵᱩᱡᱷᱟᱹᱣ ᱥᱮ? ᱡᱟᱦᱟᱸ ᱴᱷᱮᱱ ᱵᱷᱩᱞ ᱵᱟᱝ ᱛᱟᱦᱮᱸ ᱚᱸᱰᱮ ᱵᱷᱩᱞ ᱚᱰᱚᱠᱚᱜᱼᱟ᱾ ᱛᱚ ᱡᱟᱦᱟᱱᱟᱜ ᱜᱮ ᱚᱱᱟ ᱜᱮ ᱠᱩᱞᱤ ᱧᱚᱜᱮ ᱯᱮ ᱡᱟᱶᱟᱭ ᱠᱚᱲᱟ ᱦᱚᱸ ᱪᱮᱫ ᱟᱡ ᱮ ᱪᱟᱦᱟᱭᱟ, ᱤᱫᱤ ᱨᱩᱣᱟᱹᱲᱮᱭᱟᱭ ᱥᱮ? ᱛᱮᱦᱮᱧ ᱫᱚ ᱟᱹᱣᱨᱤ᱾ ᱚᱱᱟ ᱫᱚ ᱱᱟᱦᱟᱜ ᱟᱨ ᱢᱤᱫ ᱫᱤᱱ ᱱᱟᱦᱟᱜ ᱠᱩᱞᱤ᱾ ᱛᱤᱥ ᱠᱚ ᱱᱮᱰᱟᱭᱟ ᱱᱟᱦᱟᱜ, ᱟᱨ ᱢᱤᱫ ᱫᱤᱱ ᱫᱚ ᱤᱱᱟᱹ ᱦᱤᱞᱳᱜ ᱛᱟᱦᱮᱱ ᱯᱮ ᱟᱯᱮ᱾ ᱡᱟᱦᱟᱱᱟᱜ ᱫᱚ ᱵᱟᱝᱟ, ᱟᱨ ᱱᱚᱝᱠᱟ ᱵᱚᱱ ᱠᱟᱛᱷᱟᱜᱼᱟ ᱜᱚᱢᱠᱮ᱾ ᱡᱚᱛᱚ ᱦᱚᱲ ᱵᱚᱱ ᱛᱷᱤᱨ ᱧᱚᱜᱚᱜᱼᱟ, ᱟᱹᱞᱤᱧ ᱢᱤᱫᱴᱟᱝ ᱞᱤᱧ ᱢᱮᱱᱟ, ᱫᱩᱲᱩᱵ ᱠᱟᱛᱮ ᱜᱮᱞᱤᱧ ᱢᱮᱱᱟ᱾ ᱟᱨ ᱱᱚᱰᱮ ᱢᱟ ᱵᱤᱪᱟᱹᱨ ᱢᱟ ᱵᱟᱹᱱᱩᱜ ᱟᱹᱱᱤᱡ᱾ ᱦᱟᱯᱮ, ᱱᱟᱥᱮᱱᱟᱜ ᱵᱚᱱ ᱛᱷᱤᱨ ᱧᱚᱜᱚᱜ ᱜᱮᱭᱟ᱾ ᱟᱹᱞᱤᱧ ᱠᱩᱥᱤ ᱵᱟᱹᱞᱤᱧ ᱵᱩᱡᱷᱟᱹᱣᱟ᱾ ᱡᱟᱦᱟᱸ ᱢᱟ ᱦᱩᱭ ᱟᱠᱟᱱ ᱜᱮᱭᱟ, ᱚᱱᱟ ᱫᱚ ᱯᱟᱨᱚᱢ ᱟᱠᱟᱱᱟ᱾ ᱚᱱᱟ ᱫᱚ ᱵᱟᱵᱚᱱ ᱩᱭᱦᱟᱹᱨᱟ᱾ ᱥᱟᱢᱱᱟ ᱥᱮᱫ ᱪᱮᱫ ᱡᱮ ᱦᱩᱭ ᱫᱟᱲᱮᱭᱟᱜᱼᱟ, ᱚᱱᱟ ᱪᱮᱛᱟᱱ ᱨᱮ ᱟᱵᱚ ᱢᱤᱫ ᱵᱟᱨ ᱠᱟᱛᱷᱟ ᱵᱚᱱ ᱠᱟᱛᱷᱟᱜ ᱠᱟᱱ ᱠᱷᱟᱱ ᱵᱚᱱ ᱠᱟᱛᱷᱟᱜ ᱢᱟ, ᱟᱨ ᱱᱚᱣᱟ ᱟᱡᱮ ᱵᱟᱡᱮ ᱠᱟᱛᱷᱟ ᱫᱚ ᱵᱟᱵᱚᱱ ᱠᱟᱛᱷᱟᱜᱼᱟ᱾ ᱡᱟᱦᱟᱸ ᱨᱚᱯᱚᱲ ᱮᱱᱟ ᱢᱤᱫ ᱵᱟᱨ ᱠᱟᱛᱷᱟ ᱵᱮᱥᱤ ᱵᱟᱵᱚᱱ ᱵᱩᱡᱷᱟᱹᱣ ᱫᱟ, ᱤᱧ ᱢᱤᱫᱴᱟᱝ ᱯᱚᱫ ᱢᱤᱫ ᱵᱟᱨ ᱯᱚᱫᱤᱧ ᱢᱮᱱ ᱠᱮᱜᱼᱟ, ᱟᱨ ᱢᱤᱫᱴᱟᱝ ᱵᱟᱭ ᱠᱩᱥᱤ ᱞᱮᱱᱟ, ᱩᱱᱤ ᱢᱤᱫ ᱵᱟᱨ ᱯᱚᱫᱮ ᱢᱮᱱ ᱠᱮᱜᱼᱟ, ᱚᱱᱠᱟ ᱫᱚᱵᱚᱱ ᱨᱚᱯᱚᱲ ᱵᱟᱲᱟᱭ ᱜᱮᱭᱟ, ᱨᱚᱲ ᱵᱟᱲᱟ ᱜᱮᱭᱟ ᱵᱚᱱ᱾ ᱚᱱᱟ ᱠᱚᱫᱚ ᱤᱱᱠᱟᱹ ᱜᱮ᱾ ᱟᱹᱵᱤᱱ ᱱᱚᱰᱮ ᱜᱮ ᱢᱮᱱ ᱵᱤᱱ, ᱟᱪᱪᱷᱟ, ᱩᱱᱤ ᱮᱥᱮ ᱢᱮᱱᱟᱜ ᱵᱟᱹᱱᱩᱜ ᱜᱮᱭᱟ, ᱮᱱᱠᱷᱟᱱ ᱫᱚ ᱱᱤᱛᱚᱜ ᱢᱟ ᱵᱟᱹᱵᱤᱱ ᱡᱤᱵᱚᱱ ᱱᱤᱛᱚᱜ ᱢᱟ ᱟᱹᱵᱤᱱ ᱦᱚᱸ ᱴᱷᱟᱹᱣᱠᱟᱹ ᱫᱚ ᱦᱟᱸᱜ ᱵᱟᱹᱵᱤᱱ ᱧᱟᱢ ᱠᱮᱭᱟ᱾ ᱪᱮᱫ ᱪᱮᱠᱟ ᱡᱮᱦᱮᱛᱩ ᱦᱟᱸᱜ ᱩᱱᱤ ᱟᱹᱥᱟᱹᱢᱤ ᱠᱟᱱᱟ᱾ ᱦᱳᱭ᱾ ᱠᱟᱛᱷᱟ ᱫᱚ ᱦᱟᱸᱜ ᱚᱸᱰᱮ ᱜᱮ ᱟᱨᱦᱚᱸ, ᱟᱨᱦᱚᱸ ᱚᱸᱰᱮ ᱜᱮ ᱠᱟᱛᱷᱟ ᱫᱚ᱾ ᱟᱨᱦᱚᱸ ᱩᱱᱤ ᱥᱟᱞᱟᱜ ᱵᱤᱱ ᱠᱟᱛᱷᱟ ᱞᱮᱱ ᱮᱱᱟᱝ ᱥᱮ ᱟᱹᱵᱤᱱ ᱦᱟᱸᱜ ᱮᱱ ᱮᱱᱟᱝ ᱥᱮ ᱱᱟᱦᱟᱜ ᱟᱹᱞᱤᱧ ᱦᱚᱸᱞᱤᱧ ᱮᱢ ᱫᱟᱲᱮᱭᱟᱜᱼᱟ᱾ ᱟᱫᱚ ᱟᱹᱵᱤᱱ ᱫᱚ ᱦᱟᱸᱜ ᱚᱠᱟ ᱞᱮᱠᱟ ᱵᱤᱱ ᱢᱮᱱ ᱫᱟᱲᱮᱭᱟᱜᱼᱟ, ᱵᱟᱝ ᱱᱤᱭᱟᱹ ᱦᱤᱞᱳᱜ ᱵᱚᱱ ᱠᱟᱛᱷᱟᱜᱼᱟ ᱢᱮᱱᱛᱮ? ᱚᱱᱮ ᱚᱱᱟ ᱛᱮᱜᱮ ᱱᱟᱦᱟᱜ ᱚᱱᱟ ᱰᱮᱴ ᱢᱟ ᱵᱟᱹᱵᱤᱱ ᱮᱢ ᱠᱮᱭᱟ᱾ ᱵᱟᱹᱞᱤᱧ ᱮᱢ ᱠᱮᱭᱟ᱾ ᱟᱹᱞᱤᱧᱟᱜ ᱢᱮᱱ ᱫᱚ ᱱᱚᱣᱟ ᱦᱩᱭᱩᱜ ᱠᱟᱱᱟ ᱡᱮ ᱩᱱᱤ ᱥᱟᱞᱟᱜ ᱟᱹᱵᱤᱱ ᱯᱩᱨᱟᱹ ᱠᱚᱱᱯᱷᱟᱨᱢ ᱞᱮᱱ ᱵᱤᱱ᱾ ᱟᱨ ᱟᱞᱮ ᱵᱟᱲᱟᱭ ᱦᱚᱪᱚ ᱞᱮᱵᱤᱱ ᱛᱟᱵᱚᱱ᱾ ᱟᱨ ᱮᱱᱟᱱ ᱫᱚ ᱡᱟᱦᱟᱸ ᱥᱳᱥᱟᱞ ᱢᱤᱰᱤᱭᱟ ᱨᱮ ᱵᱟᱲᱟᱭ ᱠᱟᱛᱮ ᱞᱮ ᱦᱮᱡ ᱞᱮᱱᱟ, ᱟᱨ ᱟᱞᱮ ᱢᱟ ᱨᱩ ᱟᱸᱡᱚᱢ ᱛᱮᱞᱮ ᱥᱮᱴᱮᱨ ᱟᱠᱟᱱᱟ, ᱥᱟᱰᱮ ᱟᱸᱡᱚᱢ ᱛᱮᱜᱮ ᱠᱚ ᱢᱮᱱᱟ᱾ ᱛᱚᱵᱮ ᱚᱱᱟ ᱥᱟᱰᱮ ᱢᱟ ᱦᱟᱸᱜ ᱞᱩᱛᱩᱨ ᱨᱮᱢᱟ ᱨᱮᱵᱮᱫ ᱮᱱ ᱜᱮᱭᱟ᱾ ᱟᱫᱚ ᱟᱨ ᱫᱚᱦᱲᱟ ᱦᱚᱸ ᱟᱞᱮ ᱞᱮ ᱪᱟᱦᱟᱣᱟ ᱱᱚᱣᱟ ᱴᱚᱞᱟ ᱨᱮᱞᱮ ᱠᱚᱞᱥᱟ ᱧᱚᱜ ᱜᱮᱭᱟ, ᱚᱱᱟ ᱥᱟᱰᱮ ᱟᱸᱡᱚᱢ ᱛᱮ ᱡᱮᱛᱮ ᱵᱮᱲᱮ ᱢᱚᱡᱽ ᱜᱮ ᱟᱸᱡᱚᱢᱚᱜ ᱠᱟᱱᱟ᱾ ᱟᱞᱮ ᱦᱚᱸ ᱠᱚᱞᱥᱟ ᱵᱟᱲᱟ ᱧᱚᱜ ᱥᱟᱱᱟᱭᱮᱫ ᱞᱮᱜᱮᱭᱟ, ᱟᱞᱮ ᱦᱚᱸ ᱱᱮᱣᱛᱟ ᱵᱟᱲᱟ ᱧᱚᱜ ᱞᱮᱯᱮ᱾ ᱚᱱᱟ ᱠᱚᱜᱮ ᱟᱞᱮ ᱞᱮ ᱠᱷᱚᱡᱚᱜ ᱠᱟᱱᱟ᱾ ᱚᱱᱟᱜᱮ ᱩᱱᱤ ᱥᱟᱞᱟᱜ ᱵᱮᱥ ᱠᱚ ᱴᱷᱟᱹᱣᱠᱟᱹ ᱠᱟᱛᱮ ᱟᱞᱮ ᱵᱟᱲᱟᱭ ᱦᱚᱪᱚ ᱞᱮᱵᱤᱱ᱾ ᱚᱠᱟ ᱞᱮᱠᱟ ᱛᱮᱵᱤᱱ ᱵᱟᱲᱟᱭ ᱦᱚᱪᱚ ᱞᱮᱭᱟ, ᱚᱱᱟ ᱫᱚ ᱟᱹᱵᱤᱱ ᱵᱤᱱ ᱵᱟᱲᱟᱭᱟ᱾ ᱟᱹᱰᱤ ᱥᱟᱨᱦᱟᱣ᱾ ᱢᱟᱹᱡᱷᱤ ᱵᱟᱵᱟ, ᱡᱟᱦᱟᱸ ᱠᱚ ᱠᱟᱛᱷᱟ ᱱᱟᱦᱟᱜ ᱟᱞᱮ ᱤᱧᱟᱹᱜ ᱠᱚ ᱨᱚᱲ ᱜᱮᱭᱟ, ᱚᱱᱟ ᱫᱚ ᱱᱚᱝᱠᱟ ᱡᱤᱱᱤᱥ ᱥᱮ ᱡᱟᱦᱟᱸ ᱞᱮᱠᱟ ᱤᱧ ᱠᱞᱤᱭᱟᱨᱤᱧ ᱞᱟᱹᱭ ᱠᱮᱜᱼᱟ ᱡᱮ ᱱᱚᱝᱠᱟ ᱚᱱᱟ ᱠᱟᱹᱴᱤᱡ ᱠᱟᱹᱴᱤᱡ ᱢᱤᱥᱴᱮᱠ ᱵᱟᱠᱷᱨᱟ ᱟᱹᱰᱤ ᱜᱟᱱ ᱡᱤᱱᱤᱥ ᱦᱩᱭᱩᱜ ᱠᱟᱱᱟ᱾ ᱭᱟ, ᱟᱹᱠᱤᱱ ᱠᱚᱱᱯᱷᱟᱨᱢᱮᱥᱚᱱ ᱵᱟᱹᱠᱤᱱ ᱮᱢ ᱫᱟ᱾ ᱚᱱᱟ ᱡᱤᱱᱤᱥ ᱠᱷᱟᱹᱛᱤᱨ ᱛᱮ ᱟᱞᱮ ᱫᱚᱞᱮ ᱨᱚᱲᱮᱜᱼᱟ᱾ ᱪᱮᱫᱟᱜ ᱥᱮ ᱱᱤᱛᱚᱝ ᱚᱱᱠᱟ ᱥᱤᱪᱩᱭᱮᱥᱚᱱ ᱨᱮᱞᱮ ᱛᱤᱸᱜᱩ ᱠᱟᱱᱟ, ᱡᱟᱦᱟᱸ ᱠᱚᱫᱚ ᱠᱟᱹᱴᱤᱡ ᱠᱟᱹᱴᱤᱡ ᱠᱟᱛᱷᱟ ᱨᱮᱜᱮ ᱢᱚᱦᱟᱵᱷᱟᱨᱚᱛ ᱵᱮᱱᱟᱜ ᱠᱟᱱᱟ᱾ ᱛᱚ ᱚᱱᱟ ᱡᱤᱱᱤᱥ ᱦᱚᱸ ᱟᱞᱮ ᱯᱟᱥᱴᱟ ᱦᱟᱸᱜ ᱫᱩᱠ ᱦᱚᱸ ᱟᱯᱮ ᱵᱩᱡᱷᱟᱹᱣ ᱧᱚᱜ ᱯᱮ᱾ ᱟᱨ ᱚᱱᱟ ᱜᱮ ᱱᱟᱦᱟᱜ ᱟᱨ ᱪᱮᱫ ᱦᱚᱸ ᱵᱟᱝ᱾ ᱚᱱᱟ ᱠᱷᱟᱹᱛᱤᱨ ᱜᱮ ᱟᱡ ᱦᱚᱸ ᱢᱮᱱ ᱠᱮᱜᱼᱟ ᱡᱮ ᱢᱩᱪᱟᱹᱫ ᱫᱷᱟᱹᱵᱤᱡ ᱩᱱᱟᱹᱜ ᱠᱟᱛᱷᱟ ᱨᱚᱲ ᱠᱮᱫ ᱟᱡ ᱠᱚᱱᱯᱷᱟᱨᱢᱮᱥᱚᱱ ᱵᱟᱭ ᱮᱢ ᱫᱟᱲᱮᱭᱟᱜᱼᱟ᱾ ᱛᱚ ᱚᱱᱟ ᱠᱟᱛᱷᱟ ᱠᱚᱫᱚ ᱱᱟᱦᱟᱜ ᱟᱞᱚ ᱯᱮ ᱟᱹᱲᱤᱥᱚᱜᱼᱟ᱾ ᱟᱪᱪᱷᱟ, ᱟᱹᱞᱤᱧ ᱢᱩᱪᱟᱹᱫ ᱥᱮᱫ ᱞᱟᱹᱜᱤᱫ ᱞᱤᱧ ᱪᱮᱥᱴᱟᱭᱮᱫᱼᱟ᱾ ᱟᱪᱪᱷᱟ, ᱠᱷᱟᱸᱰᱟ ᱜᱟᱹᱰᱭᱟᱹ ᱪᱮ ᱪᱮᱫ ᱠᱷᱚᱸᱰᱟ ᱜᱟᱹᱰᱭᱟᱹ? ᱠᱷᱚᱸᱰᱟ ᱜᱟᱹᱰᱭᱟᱹ ᱢᱟᱹᱡᱷᱤ ᱵᱟᱵᱟ ᱟᱨ ᱱᱚᱰᱮᱱ ᱛᱩᱨᱥᱤ ᱜᱷᱩᱴᱩ ᱢᱟᱹᱡᱷᱤ ᱵᱟᱵᱟ, ᱤᱱᱟᱹᱜ ᱤᱧ ᱱᱮᱦᱚᱨ ᱵᱤᱱᱟ, ᱟᱹᱵᱤᱱ ᱛᱟᱵᱚ ᱱᱚᱣᱟ ᱜᱟᱞᱢᱟᱨᱟᱣ ᱱᱤᱛᱚᱝ ᱠᱮᱪᱮᱫᱟᱵᱚ᱾ ᱟᱨᱦᱚᱸ ᱱᱚᱣᱟ ᱫᱚ ᱡᱮᱢᱚᱱ ᱟᱨᱦᱚᱸ ᱢᱮᱱᱟᱜ ᱜᱮᱭᱟ ᱛᱟᱵᱚ᱾ ᱟᱨ ᱱᱩᱠᱤᱱ ᱢᱟᱹᱡᱷᱤ ᱵᱟᱵᱟᱧ ᱢᱮᱛᱟ ᱠᱤᱱᱟ, ᱛᱩᱨᱥᱤ ᱜᱷᱩᱴᱩ ᱢᱟᱹᱡᱷᱤ ᱵᱟᱵᱟ, ᱫᱩᱥᱨᱟᱹ ᱡᱩᱫᱤ ᱱᱮᱰᱟᱭᱟ, ᱡᱮᱢᱚᱱ ᱟᱞᱮ ᱠᱚ ᱟᱞᱚᱵᱤᱱ ᱡᱟᱸᱫᱮ ᱛᱟᱸᱫᱮ ᱦᱚᱪᱚ ᱞᱮᱭᱟ, ᱤᱱᱟᱹ ᱦᱤᱞᱳᱜ ᱫᱚ ᱡᱮᱢᱚᱱ ᱵᱚ ᱴᱷᱟᱹᱣᱠᱟᱹ ᱩᱛᱟᱹᱨ ᱢᱟ᱾ ᱱᱚᱣᱟ ᱡᱟᱦᱟᱸ ᱛᱤᱱᱟᱹᱜ ᱜᱟᱞᱢᱟᱨᱟᱣ ᱛᱟᱵᱚ, ᱪᱮᱫ ᱜᱟᱞᱢᱟᱨᱟᱣ ᱛᱟᱵᱚ, ᱚᱱᱟ ᱯᱷᱚᱲᱟ ᱯᱷᱚᱲᱚ ᱛᱮᱫ ᱵᱚ ᱧᱟᱢ ᱢᱟ, ᱚᱨᱡᱚ ᱵᱚ ᱧᱟᱢ ᱢᱟ ᱤᱱᱟᱹ ᱦᱤᱞᱳᱜ ᱫᱚ᱾ ᱦᱳᱭ, ᱤᱱᱟᱹᱜᱮ᱾ ᱴᱷᱤᱠ ᱫᱟᱲᱮᱭᱟᱜ ᱜᱮᱭᱟ᱾ ᱟᱞᱚᱵᱚᱱ ᱩᱭᱦᱟᱹᱨᱟ ᱢᱟ, ᱟᱵᱚ ᱡᱮᱴᱟ ᱵᱚᱱ ᱪᱤᱱᱛᱟᱹᱭᱟ, ᱱᱚᱣᱟ ᱛᱮᱦᱮᱧ ᱢᱩᱪᱟᱹᱫᱚᱜᱼᱟ ᱪᱮ ᱵᱟᱝ, ᱜᱟᱯᱟ ᱢᱩᱪᱟᱹᱫᱚᱜᱼᱟ ᱪᱮ ᱵᱟᱝ, ᱱᱚᱣᱟ ᱫᱚ ᱵᱟᱝ ᱜᱮ᱾ ᱚᱱᱟ ᱵᱟᱵᱚᱱ ᱪᱤᱱᱛᱟᱹᱭᱟ, ᱟᱵᱚ ᱵᱚᱱ ᱥᱚᱢᱵᱷᱚᱵ ᱦᱚᱪᱚᱭᱟ, ᱪᱮᱫ ᱪᱤᱠᱟ ᱵᱟᱭ ᱥᱚᱢᱵᱷᱚᱵᱚᱜᱼᱟ? ᱥᱚᱢᱵᱷᱚᱵᱚᱜᱼᱟ᱾ ᱟᱨᱮ ᱵᱷᱟᱹᱭ, ᱡᱟᱦᱟᱸ ᱛᱤᱱᱟᱹᱜ ᱜᱮ ᱫᱩᱱᱤᱭᱟᱹ ᱨᱮᱫᱚ ᱵᱮᱥᱟᱜ ᱛᱤᱱᱟᱹᱜ ᱢᱮᱱᱟᱜᱼᱟ, ᱵᱟᱹᱲᱤᱡᱟᱜ ᱦᱚᱸ ᱩᱱᱟᱹᱜ ᱢᱮᱱᱟᱜᱼᱟ᱾ ᱛᱚᱵᱮ ᱱᱩᱠᱤᱱ ᱵᱮᱥ ᱟᱨ ᱵᱟᱹᱲᱤᱡ ᱤᱫᱤ ᱠᱟᱛᱮ ᱜᱮ ᱱᱚᱣᱟ ᱫᱩᱱᱤᱭᱟᱹ ᱫᱚ᱾ ᱛᱚᱵᱮ ᱪᱮᱫ ᱪᱤᱠᱟ ᱛᱮᱦᱮᱧ ᱵᱟᱵᱚᱱ ᱥᱚᱢᱟᱫᱷᱟᱱ ᱫᱟᱲᱮᱭᱟᱜᱼᱟ? ᱚᱱᱮ ᱚᱱᱟᱜᱮ ᱜᱚᱢᱠᱮ, ᱢᱟᱱᱮ ᱵᱮᱥᱟᱜ ᱫᱚ ᱱᱟᱦᱟᱜ ᱠᱚᱢ ᱜᱮᱭᱟ ᱡᱟᱦᱟᱱ ᱯᱷᱚᱲᱚ ᱨᱮᱜᱮ ᱱᱟᱦᱟᱜ᱾ ᱛᱚᱵᱮ ᱨᱮᱦᱚᱸ ᱜᱮ, ᱟᱨᱮ ᱠᱷᱟᱨᱟᱯᱟᱜ ᱫᱚ ᱱᱟᱦᱟᱜ ᱟᱨᱦᱚᱸ ᱡᱟᱹᱥᱛᱤ ᱜᱮ ᱛᱟᱦᱮᱸ ᱠᱚᱜᱼᱟ᱾ ᱱᱚᱰᱮ ᱵᱤᱪᱟᱹᱨ ᱦᱚᱲ ᱦᱚᱸ ᱢᱮᱱᱟᱜ ᱵᱚᱱ ᱜᱮᱭᱟ, ᱤᱧ ᱵᱟᱝ ᱠᱟᱛᱮ ᱟᱨ ᱢᱤᱫ ᱦᱚᱲ ᱦᱮᱱᱟᱭ ᱜᱮᱭᱟ᱾ ᱦᱳᱭ᱾ ᱟᱵᱚ ᱱᱤᱥᱪᱚᱭ, ᱟᱨ ᱛᱟ ᱵᱚᱞᱮ ᱡᱮ ᱚᱱᱟ ᱵᱷᱩᱞ ᱫᱚ ᱵᱷᱩᱞ ᱨᱮᱜᱮ ᱵᱚᱱ ᱫᱚᱦᱚ ᱠᱟᱜᱼᱟ? ᱵᱟᱝᱟ, ᱵᱷᱩᱞ ᱨᱮᱫᱚ ᱵᱷᱩᱞ ᱜᱮ ᱵᱟᱵᱚ ᱫᱚᱦᱚᱭᱟ᱾ ᱢᱟᱱᱮ ᱤᱧ ᱱᱚᱣᱟ ᱡᱤᱱᱤᱥᱴᱟ ᱵᱟᱹᱧ ᱥᱟᱞᱟ ᱫᱟᱲᱮᱭᱟᱜ ᱠᱟᱱᱟ, ᱦᱟᱹᱱᱤ ᱠᱩᱲᱤ ᱥᱟᱞᱟᱭᱟᱭ᱾ ᱥᱚᱢᱟᱡᱽ ᱡᱚᱡᱚᱢ ᱥᱮᱫ ᱛᱮ ᱥᱩᱥᱟᱹᱨᱟᱵᱚ᱾ ᱟᱨ ᱢᱤᱫᱴᱟᱝ ᱠᱟᱛᱷᱟ ᱞᱤᱧ ᱨᱚᱲ᱾ ᱱᱚᱰᱮ ᱫᱚ ᱱᱩᱠᱤᱱᱟᱜ ᱠᱟᱛᱷᱟ ᱥᱩᱢᱩᱝ ᱪᱮᱛᱟᱱ ᱨᱮᱫᱚ ᱵᱟᱝᱟ, ᱢᱤᱫᱴᱟᱝ ᱵᱚᱱ ᱧᱮᱞ ᱢᱟ, ᱟᱵᱚᱣᱟᱜ ᱥᱚᱢᱟᱡᱽ ᱦᱚᱸ ᱢᱤᱫᱴᱟᱝ ᱵᱟᱧᱪᱟᱣ᱾ ᱮᱦᱚᱵ ᱫᱚ ᱦᱩᱭᱩᱜ ᱠᱟᱱᱟ ᱤᱧ, ᱤᱧ ᱠᱷᱚᱱᱟᱜ ᱫᱚ ᱦᱩᱭᱱᱟ ᱯᱚᱨᱤᱵᱟᱨ, ᱯᱚᱨᱤᱵᱟᱨ ᱠᱷᱚᱱᱟᱜ ᱫᱚ ᱥᱚᱢᱟᱡᱽ᱾ ᱡᱚᱴᱟ ᱠᱤ ᱥᱚᱢᱟᱡᱽ ᱦᱚᱸ ᱛᱟᱵᱚᱱ ᱵᱟᱧᱪᱟᱣ ᱫᱚᱦᱚ᱾ ᱚᱱᱠᱟ ᱞᱮᱠᱟ ᱡᱚᱛᱚ ᱦᱚᱲ ᱛᱮᱵᱚᱱ ᱧᱮᱞᱟ ᱪᱮ ᱪᱮᱥᱴᱟᱭᱟᱵᱚᱱ, ᱟᱫᱚ ᱵᱟᱭ ᱜᱟᱱᱚᱜ ᱠᱟᱱᱟ, ᱪᱮᱫ ᱪᱤᱠᱟ ᱵᱚᱱ ᱵᱟᱭ ᱜᱟᱱᱚᱜᱼᱟ, ᱪᱮᱫ ᱪᱤᱠᱟ ᱵᱟᱵᱚᱱ ᱜᱟᱱᱚᱜᱼᱟ, ᱜᱟᱱ ᱦᱚᱪᱚᱭᱟᱵᱚᱱ, ᱚᱱᱟ ᱡᱚᱛᱚ ᱦᱚᱲ ᱵᱚᱱ ᱪᱮᱥᱴᱟᱭᱟ᱾ ᱟᱨ ᱡᱮ ᱟᱵᱚ ᱵᱟᱝᱟ ᱛᱚ ᱜᱷᱚᱱᱴᱟ ᱜᱷᱚᱱᱴᱟ ᱫᱷᱚᱨᱤ ᱫᱚ ᱵᱟᱝᱟ, ᱟᱵᱚ ᱮᱠ ᱠᱷᱚᱱᱟᱜ ᱵᱚᱱ ᱠᱩᱞᱤ ᱠᱤᱱᱟ ᱠᱩᱲᱤ ᱠᱚᱲᱟ ᱪᱮᱫ ᱪᱤᱠᱟ ᱠᱟᱱᱟ, ᱱᱤᱥᱪᱚᱭ ᱵᱚᱱ ᱵᱩᱡᱷᱟᱹᱣᱮᱫ ᱜᱮᱭᱟ᱾ ᱟᱪᱪᱷᱟ, ᱚᱸᱰᱮ ᱚᱠᱟ ᱪᱮᱫ ᱵᱷᱩᱞ ᱮᱱᱟ, ᱚᱠᱟ ᱵᱮᱥ ᱮᱱᱟ, ᱚᱸᱰᱮ ᱱᱤᱥᱪᱚᱭ ᱵᱚᱱ ᱯᱨᱚᱢᱟᱬ ᱚᱰᱚᱠ ᱜᱮᱭᱟ᱾ ᱛᱚᱵᱮ ᱱᱚᱰᱮ ᱡᱮ ᱯᱟᱸᱡᱟ ᱠᱚ ᱦᱮᱡ ᱮᱱᱟ, ᱚᱱᱟ ᱵᱷᱤᱛᱨᱤ ᱨᱮ ᱡᱮᱛᱮ ᱜᱮ ᱦᱟᱸᱜ ᱡᱟᱦᱟᱸ ᱦᱩᱭ ᱟᱠᱟᱱᱟ, ᱠᱷᱮᱲᱚ ᱵᱷᱤᱛᱨᱤ ᱨᱮ, ᱚᱱᱟ ᱨᱤᱞ ᱡᱟᱦᱟᱸ ᱟᱹᱪᱩᱨ ᱟᱠᱟᱱ ᱵᱷᱤᱛᱨᱤ ᱨᱮ, ᱯᱷᱤᱞᱢ ᱡᱮᱴᱟ ᱠᱤ ᱥᱩᱴᱤᱝ ᱟᱠᱟᱱ ᱫᱚ, ᱚᱱᱟ ᱨᱤᱞ ᱟᱹᱪᱩᱨᱚᱜ ᱵᱷᱤᱛᱨᱤ ᱨᱮ ᱟᱵᱚ ᱱᱤᱥᱪᱚᱭ ᱵᱚᱱ ᱪᱤᱱᱛᱟᱹᱭ ᱜᱮᱭᱟ ᱚᱠᱟᱨᱮ ᱪᱮᱫ ᱪᱤᱠᱟ ᱟᱠᱟᱱᱟ, ᱚᱸᱰᱮ ᱠᱷᱚᱱ ᱵᱟᱪᱷᱟᱣ ᱚᱰᱚᱠᱟ᱾ ᱛᱚᱵᱮ ᱱᱩᱠᱤᱱᱟᱜ ᱪᱮᱫ ᱪᱤᱠᱟ, ᱱᱚᱣᱟ ᱫᱚ ᱩᱱᱠᱤᱱ ᱵᱚᱱ ᱵᱟᱪᱷᱟᱣ ᱠᱤᱱᱟ, ᱵᱟᱝ, ᱱᱚᱰᱮ ᱫᱚ ᱵᱮᱥ ᱧᱚᱜ ᱟᱠᱟᱱ ᱜᱮᱭᱟ, ᱱᱚᱰᱮ ᱫᱚ ᱛᱟᱵᱤᱱ ᱵᱟᱹᱲᱤᱡ ᱮᱱ ᱜᱮᱭᱟ᱾ ᱱᱚᱰᱮ ᱧᱮᱧᱮᱞ ᱦᱚᱲ ᱫᱚ ᱚᱱᱟ ᱨᱤᱞ ᱫᱚ ᱱᱚᱰᱮ ᱫᱚ ᱛᱟᱠᱚ ᱵᱟᱠᱚ ᱠᱩᱥᱤᱭᱟᱜ ᱠᱟᱱᱟ, ᱛᱚᱵᱮ ᱱᱚᱰᱮ ᱫᱚᱠᱚ ᱠᱩᱥᱤᱭᱟᱜ ᱠᱟᱱᱟ᱾ ᱛᱚᱵᱮ ᱚᱱᱟ ᱫᱚ ᱵᱟᱪᱷᱟᱣ ᱚᱰᱚᱠ ᱠᱤᱱᱟ, ᱪᱟᱵᱟᱜᱼᱟ ᱪᱮ ᱵᱟᱝᱟ, ᱪᱮᱫ ᱪᱤᱠᱟ ᱵᱟᱭ ᱪᱟᱵᱟᱜᱼᱟ? ᱪᱟᱵᱟᱜᱼᱟ᱾ ᱟᱨ ᱱᱚᱰᱮ ᱡᱩᱫᱤ ᱟᱨ ᱢᱤᱫᱴᱟᱝ ᱠᱟᱛᱷᱟᱧ ᱨᱚᱲᱟ, ᱛᱮᱦᱮᱧ ᱨᱮᱜᱮᱧ ᱨᱚᱲ ᱠᱟᱜᱼᱟ, ᱡᱮ ᱛᱮᱦᱮᱧ ᱡᱮ ᱡᱤᱫᱤᱭᱟᱭ ᱠᱚᱲᱟ ᱯᱟᱦᱴᱟ, ᱡᱤᱫᱤᱭᱟᱭ ᱠᱩᱲᱤ ᱯᱟᱦᱴᱟ, ᱚᱱᱟ ᱡᱤᱫᱤ ᱠᱷᱟᱱ ᱫᱚ ᱠᱮᱵᱮ ᱚᱱᱠᱟ ᱛᱮᱫᱚ ᱵᱟᱭ ᱢᱩᱪᱟᱹᱫᱚᱜᱼᱟ᱾ ᱡᱤᱫᱤ ᱫᱚ ᱱᱚᱰᱮ ᱫᱚ ᱚᱠᱚᱭ ᱦᱚᱸ ᱵᱟᱭ ᱦᱩᱭ ᱫᱟᱲᱮᱭᱟᱜᱼᱟ᱾ ᱥᱚᱢᱟᱡᱽ ᱢᱟᱱᱮ ᱥᱚᱢᱟᱡᱽ᱾ ᱚᱠᱟ ᱜᱮ ᱠᱟᱛᱷᱟ ᱠᱟᱱᱟ, ᱚᱠᱟ ᱜᱮ ᱥᱟᱹᱨᱤ ᱠᱟᱱᱟ, ᱚᱱᱟ ᱜᱮᱵᱚᱱ ᱯᱨᱚᱢᱟᱬ ᱠᱟᱱᱟ᱾ ᱟᱨ ᱚᱱᱟ ᱪᱮᱛᱟᱱ ᱨᱮᱫᱚ ᱫᱤᱥᱚᱢ ᱦᱚᱲ ᱠᱚ ᱵᱟᱲᱟᱭ ᱫᱟᱲᱮᱭᱟᱜᱼᱟ, ᱵᱟᱝᱟ ᱵᱮᱥ ᱠᱚ ᱵᱤᱪᱟᱹᱨ ᱟᱠᱟᱫᱼᱟ ᱥᱮ ᱵᱟᱹᱲᱤᱡ ᱠᱚ ᱵᱤᱪᱟᱹᱨ ᱟᱠᱟᱫᱼᱟ᱾ ᱟᱨ ᱱᱩᱠᱤᱱᱟᱜ ᱠᱟᱛᱷᱟ ᱟᱸᱡᱚᱢ ᱛᱮᱫᱚ ᱟᱵᱚ ᱫᱚ ᱫᱚᱥᱚ ᱫᱤᱱ ᱦᱚᱸ ᱫᱩᱲᱩᱵ ᱦᱩᱭ ᱫᱟᱲᱮᱭᱟᱜᱼᱟ᱾ ᱡᱚᱭ ᱟᱪᱪᱷᱟ ᱵᱚᱱ ᱵᱟᱝᱟ ᱵᱚᱭᱦᱟ ᱠᱚ, ᱟᱵᱚ ᱫᱚ ᱚᱱᱠᱟ ᱞᱮᱠᱟ ᱵᱚᱱ ᱠᱟᱹᱢᱤᱭᱟ᱾ ᱡᱮᱢᱤᱛᱤ ᱟᱵᱚ ᱫᱚ ᱮᱠᱫᱚᱢ ᱥᱤᱠᱨᱮᱴ ᱠᱟᱛᱷᱟ ᱵᱚᱱ ᱯᱟᱱᱛᱮᱭᱟ, ᱥᱤᱠᱨᱮᱴ ᱠᱟᱛᱷᱟ ᱵᱚᱱ ᱠᱟᱛᱷᱟᱜᱼᱟ, ᱟᱨ ᱡᱟ ᱚᱠᱟ ᱦᱩᱭᱩᱜ ᱨᱮᱭᱟᱜ ᱠᱟᱛᱷᱟ ᱚᱱᱟ ᱵᱚᱱ ᱦᱩᱭ ᱦᱚᱪᱚᱭᱟ᱾ ᱟᱨ ᱱᱚᱰᱮ ᱪᱮᱫ ᱪᱮᱠᱟ ᱥᱚᱢᱚᱭ ᱞᱟᱜᱟᱜᱼᱟ? ᱟᱫᱚ ᱟᱵᱚ ᱛᱮᱜᱮ ᱡᱩᱫᱤ ᱥᱩᱛᱟᱹᱢ ᱚᱱᱠᱟ ᱜᱮ ᱜᱟᱹᱨᱩ ᱜᱷᱟᱱᱴᱩᱣᱟ ᱠᱟᱱᱟ, ᱚᱱᱟ ᱜᱮ ᱵᱚᱲᱦᱮ ᱵᱚᱱ ᱟᱹᱲᱡᱷᱟᱹᱣ ᱠᱷᱟᱱ ᱫᱚ ᱚᱠᱚᱭ ᱨᱟᱲᱟ ᱵᱚᱱ? ᱚᱱᱟ ᱫᱚ ᱨᱟᱲᱟᱭᱟᱵᱚᱱ᱾ ᱚᱱᱟ ᱫᱚ ᱨᱟᱲᱟᱭᱟᱵᱚᱱ᱾ ᱦᱳᱭ᱾ ᱡᱟᱦᱟᱸᱭ ᱜᱟᱹᱨᱩ ᱜᱷᱟᱱᱴᱩ ᱟᱠᱟᱱ, ᱚᱱᱟ ᱵᱚ ᱨᱟᱲᱟᱭᱟ᱾ ᱦᱳᱭ᱾ ᱢᱟ ᱟᱹᱥᱩᱞ ᱦᱚᱲ ᱠᱩᱞᱤ᱾ ᱢᱟ, ᱤᱱᱟᱹᱜ ᱜᱮ ᱟᱹᱞᱤᱧ ᱫᱚᱞᱤᱧ ᱢᱮᱱ ᱠᱮᱭᱟ᱾ ᱟᱨ ᱢᱟ ᱵᱟᱝᱟ, ᱟᱨ ᱠᱩᱞᱤ ᱠᱩᱯᱞᱤ ᱫᱚ ᱵᱟᱝ᱾ ᱪᱟᱵᱟᱭᱟ᱾ ᱪᱟᱵᱟᱭᱟ᱾ ᱟᱨ ᱛᱟᱨᱯᱚᱨᱮ ᱢᱤᱫᱴᱟᱝ ᱡᱤᱱᱤᱥ, ᱫᱷᱚᱨᱚ ᱱᱟᱹᱠᱤᱱ ᱠᱷᱚᱸᱰᱟᱜᱟᱹᱲᱤᱭᱟᱹ ᱢᱟᱹᱡᱷᱤ ᱵᱟᱵᱟ, ᱠᱷᱚᱸᱰᱟᱜᱟᱹᱲᱤᱭᱟᱹ ᱢᱟᱹᱡᱷᱤ ᱵᱟᱵᱟ, ᱱᱤᱱᱟᱹᱜ ᱟᱹᱵᱤᱱ ᱫᱷᱚᱨᱚ ᱟᱹᱵᱤᱱ ᱵᱤᱱ ᱢᱮᱱᱮᱜᱼᱟ, ᱡᱟᱦᱟᱸ ᱟᱹᱵᱤᱱᱟᱜ ᱢᱟᱱᱮ ᱤᱧᱟᱹᱜ ᱚᱱᱛᱚᱨ ᱠᱷᱚᱱ ᱵᱤᱪᱟᱹᱨᱮᱜᱼᱟ, ᱟᱹᱵᱤᱱ ᱦᱟᱸᱜ ᱞᱚᱥ ᱵᱤᱱ ᱢᱮᱱᱮᱜᱼᱟ, ᱞᱚᱥ ᱫᱚ ᱥᱟᱦᱟᱣ ᱞᱮ ᱮᱱᱟᱝ ᱜᱮᱵᱤᱱ ᱚᱨᱡᱚ ᱫᱚᱵᱤᱱ ᱧᱟᱢᱟ᱾ ᱚᱱᱟ ᱠᱚᱫᱚ ᱟᱞᱚᱵᱤᱱ ᱪᱤᱱᱛᱟᱹ, ᱫᱩᱥᱨᱟᱹ ᱫᱷᱟᱣ ᱡᱮᱢᱚᱱ ᱟᱵᱚ ᱵᱚ ᱯᱩᱨᱟᱹ ᱵᱚ ᱵᱤᱪᱟᱹᱨᱟ, ᱯᱩᱨᱟᱹ ᱵᱤᱪᱟᱹᱨᱟ, ᱴᱷᱟᱹᱣᱠᱟᱹ ᱛᱮᱫ ᱵᱚ ᱵᱤᱪᱟᱹᱨ ᱥᱟᱞᱟ ᱛᱩᱫᱟ᱾ ᱟᱨ ᱱᱩᱠᱤᱱᱟᱜ ᱥᱚᱝᱥᱟᱨ ᱜᱷᱟᱨᱚᱸᱡᱽ ᱡᱚᱲᱟᱣ ᱟᱵᱚ ᱪᱮᱫ ᱞᱮᱠᱟᱨᱮ, ᱪᱮᱫ ᱪᱤᱠᱟᱹᱭᱟᱵᱚ, ᱚᱱᱟ ᱫᱚ ᱩᱱ ᱟᱵᱚ ᱵᱤᱪᱟᱹᱨᱟ᱾ ᱤᱱᱟᱹᱜᱮ᱾ ᱪᱮ ᱨᱟᱹᱯᱩᱫᱚᱜᱼᱟ, ᱚᱱᱟ ᱫᱚ ᱦᱳᱭ᱾ ᱦᱟᱸᱜ ᱵᱟᱭ ᱢᱮᱱᱚᱜᱚᱜᱼᱟ᱾ ᱵᱟᱭ ᱢᱮᱱᱚᱜᱚᱜᱼᱟ᱾ ᱛᱚᱵᱮ ᱚᱱᱟ ᱵᱤᱪᱟᱹᱨ ᱪᱮᱛᱟᱱ ᱨᱮ ᱦᱟᱸᱜ ᱵᱚᱱ ᱧᱮᱞᱟ᱾ ᱚᱱᱟᱜᱤᱧ ᱢᱮᱱᱮᱫ, ᱡᱚᱲᱟᱣ ᱟᱵᱚ ᱪᱮ ᱵᱚ ᱱᱟᱦᱟᱜ ᱵᱚ ᱪᱮᱫ ᱵᱚ ᱪᱤᱠᱟᱹᱭᱟ, ᱤᱱᱟᱹ ᱦᱤᱞᱳᱜ ᱱᱟᱦᱟᱜ ᱴᱷᱟᱹᱣᱠᱟᱹᱜᱼᱟ᱾ ᱟᱨ ᱱᱤᱛᱚᱝ ᱫᱚ ᱟᱥᱟᱢᱤ ᱱᱟᱦᱟᱜ ᱯᱟᱥᱴᱟ ᱨᱮ ᱟᱥᱟᱢᱤ ᱵᱟᱹᱱᱩᱜ ᱮᱭᱟ, ᱪᱮᱫ ᱞᱮᱠᱟ ᱨᱮᱵᱚ ᱴᱷᱟᱹᱣᱠᱟᱹ? ᱵᱟᱵᱚ ᱴᱷᱟᱹᱣᱠᱟᱹ ᱫᱟᱲᱮᱭᱟᱜᱼᱟ᱾ ᱟᱫᱚ ᱱᱤᱛᱚᱝ ᱮᱱᱟᱨᱤ ᱢᱮᱱ ᱠᱮᱫ ᱞᱮᱠᱟ, ᱢᱟ ᱡᱚᱦᱟᱨ ᱵᱮᱵᱚᱦᱟᱨ ᱵᱟᱲᱟ ᱠᱟᱛᱮ ᱛᱮᱦᱮᱧ ᱫᱚᱵᱚ ᱤᱭᱟᱹᱭᱟ, ᱢᱩᱪᱟᱹᱫᱟᱵᱚ᱾ ᱟᱨ ᱤᱱᱟᱹ ᱦᱤᱞᱳᱜ ᱱᱟᱹᱠᱤᱱ ᱢᱟᱹᱡᱷᱤ ᱵᱟᱵᱟ ᱱᱮᱰᱟ ᱠᱤᱱ ᱜᱚᱸᱰᱟ ᱠᱤᱱ ᱮᱢᱟ, ᱤᱱᱟᱹ ᱱᱮᱰᱟ ᱜᱚᱸᱰᱟ ᱨᱮ ᱟᱯᱮ ᱡᱚᱛᱚ ᱦᱚᱲ ᱛᱟᱵᱚ ᱦᱤᱡᱩᱜ ᱯᱮ ᱟᱨ ᱵᱚ ᱛᱚᱯᱟᱜᱟ᱾ ᱵᱟᱝᱟ, ᱠᱩᱞᱤ ᱞᱮᱠᱷᱟᱱ ᱫᱚ ᱟᱯᱮ